ᱨᱟᱹᱥᱠᱟᱹ᱾ Praise the Lord. ᱪᱮᱫᱟᱜ ᱨᱟᱹᱥᱠᱟᱹ ᱫᱚ ᱦᱩᱭᱩᱜ ᱠᱟᱱᱟ? ᱯᱨᱚᱵᱷᱩ ᱨᱮ ᱢᱮᱱᱟᱜ ᱵᱚᱱ ᱛᱮ ᱨᱟᱹᱥᱠᱟᱹ ᱢᱮᱱᱟᱜ ᱵᱚᱱᱟ᱾ ᱦᱟᱞᱮᱞᱩᱭᱟ᱾ ᱟᱨ ᱯᱨᱚᱵᱷᱩ ᱫᱚ ᱱᱚᱣᱟ ᱜᱮ ᱠᱷᱚᱡ ᱠᱟᱱᱟ, ᱯᱨᱚᱵᱷᱩ ᱨᱮ ᱡᱟᱣᱜᱮ ᱨᱟᱹᱥᱠᱟᱹ ᱯᱮ᱾ ᱯᱨᱚᱵᱷᱩ ᱨᱮ ᱡᱟᱣᱜᱮ ᱨᱟᱹᱥᱠᱟᱹ ᱯᱮ᱾ ᱪᱮᱫᱟᱜ ᱡᱮ ᱯᱨᱚᱵᱷᱩ ᱨᱮ ᱨᱟᱹᱥᱠᱟᱹ ᱫᱚ ᱵᱷᱟᱹᱜᱟᱱ ᱜᱮᱭᱟ, ᱵᱷᱟᱜᱮ ᱜᱮᱭᱟ᱾ ᱟᱨ ᱚᱱᱟᱛᱮ ᱨᱟᱹᱥᱠᱟᱹ ᱫᱚ ᱟᱹᱰᱤ ᱢᱟᱨᱟᱝ ᱡᱟᱹᱨᱩᱲ ᱠᱟᱱᱟ᱾ ᱟᱨ ᱯᱨᱚᱵᱷᱩ ᱨᱮ ᱨᱟᱹᱥᱠᱟᱹ ᱠᱟᱱ ᱠᱚᱫᱚ ᱯᱨᱚᱵᱷᱩᱭᱮ ᱵᱷᱚᱨ ᱟᱠᱚ ᱠᱟᱱᱟ᱾ ᱟᱨ ᱡᱟᱦᱟᱸ ᱛᱟᱦᱟᱸ ᱟᱹᱣᱲᱤ ᱜᱮ ᱨᱟᱹᱥᱠᱟᱹ ᱫᱟᱲᱮ ᱫᱚ ᱪᱮᱫ ᱵᱷᱚᱨᱮ ᱧᱟᱢᱟ? ᱵᱟᱭ ᱧᱟᱢᱟ᱾ ᱧᱟᱢᱟᱭ? ᱵᱟᱭ ᱧᱟᱢᱟ᱾ ᱟᱹᱣᱲᱤ ᱜᱮ ᱫᱚᱱ ᱵᱟᱲᱟᱭ ᱠᱷᱟᱱ ᱩᱱᱤ ᱫᱚ ᱪᱮᱫ ᱢᱮᱛᱟᱭᱟ? ᱢᱤᱫ ᱦᱚᱲ ᱯᱟᱜᱽᱞᱟᱭ ᱢᱮᱛᱟᱭᱟ᱾ ᱢᱮᱱᱠᱷᱟᱱ ᱤᱧ ᱱᱚᱣᱟ ᱛᱟᱞᱟᱨᱮ ᱡᱟᱦᱟᱸᱭ ᱨᱟᱹᱥᱠᱟᱹ ᱛᱮ ᱫᱚᱱ ᱠᱟᱛᱮ ᱤᱥᱚᱨᱮ ᱥᱟᱨᱦᱟᱣ ᱠᱷᱟᱱ, ᱛᱚ ᱩᱱᱤ ᱫᱚ ᱪᱮᱫ ᱮ ᱢᱮᱱᱟ? ᱵᱷᱚᱨᱮ ᱧᱟᱢᱟ᱾ ᱦᱟᱞᱮᱞᱩᱭᱟ᱾ ᱵᱷᱟᱹᱜᱟᱱ ᱜᱮᱭᱟ ᱩᱱᱤ ᱫᱚ᱾ ᱛᱚ ᱤᱥᱚᱨ ᱵᱚᱱ ᱥᱟᱨᱦᱟᱣ ᱫᱮ ᱠᱟᱱᱟ ᱛᱮᱦᱮᱧ᱾ ᱟᱨ 4-5 ᱫᱤᱱ ᱜᱟᱱ ᱤᱧᱟᱹᱜ ᱢᱤᱫᱴᱮᱱ ᱴᱮᱥᱴᱤᱢᱚᱱᱤ ᱜᱚᱦᱟᱭ ᱞᱟᱹᱭᱮᱫ ᱠᱟᱱᱟ᱾ ᱢᱚᱴᱟᱢᱩᱴᱤ 4-5 ᱫᱤᱱ ᱤᱧ ᱢᱤᱫᱴᱮᱱ ᱯᱷᱮᱞᱳᱥᱤᱯ ᱤᱧ ᱮᱦᱚᱵ ᱠᱟᱜᱼᱟ ᱢᱳᱵᱟᱭᱤᱞ ᱛᱮ᱾ ᱟᱨ ᱯᱨᱟᱨᱛᱷᱚᱱᱟ ᱪᱟᱞᱟᱜ ᱠᱟᱱᱟ᱾ ᱟᱨ ᱚᱱᱟ ᱜᱟᱨᱡᱮ ᱫᱚ ᱦᱤᱞᱤᱝ ᱜᱟᱨᱡᱮ ᱠᱟᱱᱟ ᱠᱷᱟᱹᱞᱤ᱾ ᱟᱨ ᱤᱧ ᱫᱚ ᱱᱚᱰᱮ ᱠᱷᱚᱱᱤᱧ ᱜᱟᱨᱡᱮᱭᱮᱫ ᱠᱚᱣᱟ᱾ ᱟᱫᱚ ᱦᱤᱞᱤᱝ ᱜᱟᱨᱡᱮ ᱤᱧ ᱪᱟᱞᱟᱣᱮᱫ ᱠᱟᱱᱟ᱾ ᱯᱨᱚᱵᱷᱩ ᱤᱥᱚᱨᱮ ᱜᱚᱲᱚ ᱠᱟᱣᱫᱤᱧᱟ᱾ ᱟᱨ ᱚᱸᱰᱮ ᱢᱤᱫ ᱦᱚᱲ ᱢᱮᱱᱟᱭᱟ, ᱟᱨ ᱩᱱᱤ ᱫᱚ ᱩᱱᱠᱩ ᱨᱩᱜᱤ ᱠᱚ ᱛᱟᱭᱚᱢ ᱨᱮ ᱠᱷᱟᱹᱞᱤ ᱛᱟᱦᱮᱸ ᱠᱟᱱᱟ᱾ ᱟᱨ ᱩᱱᱠᱩ ᱨᱩᱜᱤ ᱠᱚ ᱥᱚᱸᱜᱮ ᱛᱮ ᱦᱤᱞᱤᱝ ᱜᱟᱨᱡᱮ ᱦᱩᱭᱩᱜ ᱠᱟᱱᱟ᱾ ᱟᱨ ᱚᱱᱟ ᱫᱚ ᱰᱟᱭᱨᱮᱠᱴ ᱦᱤᱞᱤᱝ᱾ ᱟᱨ ᱦᱤᱞᱤᱝ ᱜᱟᱨᱡᱮ ᱥᱮᱫ ᱞᱮᱠᱟᱛᱮ ᱯᱨᱚᱵᱷᱩᱭ ᱠᱟᱹᱢᱤ ᱟᱠᱟᱫᱼᱟ, ᱤᱥᱚᱨᱤᱧ ᱥᱟᱨᱦᱟᱣ ᱫᱮ ᱠᱟᱱᱟ᱾ ᱟᱨ ᱱᱚᱰᱮ ᱠᱷᱚᱱ ᱠᱚᱠᱲᱟᱡᱷᱟᱲ ᱨᱮᱭᱟᱜ ᱜᱟᱨᱡᱮ ᱪᱟᱞᱟᱜ ᱠᱟᱱᱟ, ᱟᱨ ᱚᱸᱰᱮ ᱯᱨᱚᱵᱷᱩᱭ ᱠᱟᱹᱢᱤᱭᱮᱫᱟ, ᱟᱨ ᱯᱨᱚᱵᱷᱩᱭ ᱡᱚᱴᱮᱫᱮᱫ ᱠᱚ ᱠᱟᱱᱟ, ᱟᱨ ᱩᱱᱠᱩ ᱠᱚ ᱪᱟᱸᱜᱟᱣ ᱠᱟᱱᱟ᱾ ᱦᱟᱞᱮᱞᱩᱭᱟ᱾ ᱤᱥᱚᱨᱤᱧ ᱥᱟᱨᱦᱟᱣ ᱫᱮ ᱠᱟᱱᱟ᱾ ᱟᱨ ᱚᱸᱰᱮ ᱢᱤᱫᱴᱮᱡ ᱵᱚᱭᱦᱟ ᱢᱮᱱᱟᱭᱟ, ᱟᱨ ᱩᱱᱤ ᱫᱚ ᱱᱟᱣᱟ ᱡᱤᱭᱚᱱ ᱦᱟᱛᱟᱣ ᱠᱟᱜᱼᱟ, ᱢᱤᱥᱨᱟ ᱠᱟᱱᱟᱭ᱾ ᱟᱨ ᱩᱱᱠᱩ ᱨᱩᱜᱤ ᱠᱚ ᱛᱟᱞᱟᱨᱮ ᱚᱸᱰᱮ ᱯᱨᱮᱭᱟᱨ ᱦᱩᱭᱩᱜ ᱠᱟᱱᱟ᱾ ᱟᱨ ᱩᱱᱤ ᱫᱚ ᱚᱠᱚᱭᱴᱟᱜ ᱨᱩᱜᱤ ᱴᱷᱮᱱ ᱤᱧ ᱪᱟᱞᱟᱜ ᱠᱟᱱᱟ, ᱚᱠᱚᱭᱟᱜ ᱧᱩᱛᱩᱢ ᱧᱩᱢ ᱠᱟᱛᱮ ᱤᱧ ᱠᱚᱭᱮ ᱠᱟᱱᱟ, ᱟᱨ ᱠᱮᱵᱚᱞ ᱩᱱᱤ ᱫᱚᱧ ᱢᱮᱛᱟᱭ ᱠᱟᱱᱟ, ᱩᱱᱠᱩ ᱛᱟᱭᱚᱢ ᱨᱮ ᱠᱮᱵᱚᱞ ᱮᱢ ᱛᱟᱦᱮᱱᱟ᱾ ᱦᱟᱞᱮᱞᱩᱭᱟ᱾ ᱟᱨ ᱦᱤᱞᱤᱝ ᱞᱮᱠᱟᱛᱮ ᱩᱱᱠᱩ ᱪᱮᱛᱟᱱ ᱨᱮ ᱜᱟᱨᱡᱮ ᱪᱟᱞᱟᱜ ᱠᱟᱱᱟ᱾ ᱟᱨ ᱯᱨᱚᱵᱷᱩ ᱟᱭᱢᱟ ᱥᱟᱨᱦᱟᱣ ᱤᱧ ᱮᱢᱟᱭ ᱠᱟᱱᱟ᱾ ᱱᱚᱰᱮ ᱠᱷᱚᱱ ᱚᱠᱟᱴᱟᱜ ᱤᱧᱤᱧ ᱠᱚᱭᱮ ᱠᱟᱱᱟ, ᱤᱥᱚᱨ ᱵᱟᱵᱟ ᱚᱸᱰᱮ ᱠᱟᱹᱢᱤᱭᱮᱫ ᱠᱟᱱᱟ᱾ ᱯᱨᱚᱵᱷᱩᱭ ᱡᱚᱴᱮᱫ ᱮᱫ ᱵᱚᱱᱟ, ᱵᱩᱜᱤ ᱠᱟᱱᱟ ᱠᱚ᱾ ᱦᱟᱞᱮᱞᱩᱭᱟ᱾ ᱛᱚ ᱟᱭᱢᱟ ᱥᱟᱨᱦᱟᱣ ᱵᱚᱱ ᱮᱢᱟᱭ ᱠᱟᱱᱟ ᱤᱥᱚᱨ ᱵᱟᱵᱟ᱾ ᱛᱚ ᱵᱚᱱ ᱧᱮᱞᱟ ᱯᱨᱚᱵᱷᱩ ᱥᱚᱸᱜᱮ ᱪᱮᱫ ᱞᱮᱠᱟ ᱜᱟᱞᱢᱟᱨᱟᱣ ᱛᱟᱦᱮᱸ ᱞᱮᱱᱠᱷᱟᱱ ᱯᱨᱚᱵᱷᱩᱭ ᱠᱷᱚᱡ ᱠᱟᱱᱟ᱾ ᱛᱤᱦᱤᱧ ᱱᱚᱰᱮ ᱢᱤᱫ ᱦᱚᱲ ᱫᱚ ᱯᱨᱚᱵᱷᱩ ᱴᱷᱮᱱ ᱠᱚ ᱥᱩᱨᱩᱜ ᱠᱟᱱᱟ, ᱜᱚᱡᱚᱜ ᱠᱟᱱᱟ ᱠᱚ, ᱢᱮᱫ ᱫᱟᱜ ᱡᱚᱨᱚ ᱟᱛᱮ, ᱠᱟᱥᱛᱟᱣ ᱟᱛᱮ ᱠᱚ ᱩᱱᱤ ᱤᱥᱚᱨ ᱵᱟᱵᱟ ᱴᱷᱮᱱ ᱠᱚ ᱥᱩᱨᱩᱜ ᱠᱟᱱᱟ᱾ ᱛᱚ ᱩᱱᱠᱩ ᱞᱟᱹᱜᱤᱫ ᱪᱮᱫ ᱵᱮᱵᱚᱥᱛᱷᱟ ᱤᱥᱚᱨ ᱵᱟᱵᱟᱭ ᱮᱢᱚᱜ ᱠᱟᱱᱟ? ᱩᱱᱠᱩ ᱞᱟᱹᱜᱤᱫ ᱪᱮᱫ ᱮ ᱵᱮᱵᱚᱥᱛᱷᱟ ᱟᱠᱚ ᱠᱟᱱᱟ? ᱟᱨ ᱩᱱᱠᱩ ᱪᱮᱫ ᱟᱥᱟᱭ ᱮᱢᱟ ᱠᱚ ᱠᱟᱱᱟ? ᱪᱮᱫ ᱡᱟᱹᱨᱩᱲᱮ ᱮᱢᱟ ᱠᱚ ᱠᱟᱱᱟ? ᱛᱚ ᱱᱚᱰᱮ ᱵᱚᱱ ᱧᱮᱞᱮᱫ ᱠᱟᱱᱟ ᱡᱚᱱ ᱥᱚᱫᱚᱨ ᱯᱩᱛᱷᱤ ᱨᱮ ᱟᱨ 61 ᱟᱨ 4 ᱠᱟᱹᱞᱤ ᱨᱮ ᱢᱮᱱᱫᱟ, ᱟᱵᱚ ᱛᱮᱦᱮᱧ ᱩᱱᱠᱩ ᱚᱠᱚᱭ ᱫᱚ ᱢᱮᱫ ᱫᱟᱜ ᱡᱚᱨᱚ ᱟᱛᱮ ᱛᱮᱦᱮᱧ ᱟᱵᱚ ᱥᱛᱷᱟᱱ ᱨᱮ ᱛᱤᱱᱟᱹᱜ ᱦᱚᱲ ᱢᱮᱫ ᱫᱟᱜ ᱡᱚᱨᱚ ᱟᱛᱮ ᱠᱟᱥᱛᱟᱣ ᱠᱟᱛᱮ ᱯᱨᱚᱵᱷᱩ ᱡᱤᱥᱩ ᱢᱟᱹᱥᱤ ᱥᱚᱸᱜᱮ ᱯᱮ ᱜᱟᱯᱟᱞᱢᱟᱨᱟᱜ ᱠᱟᱱ ᱛᱟᱦᱮᱸ ᱠᱟᱱᱟ᱾ ᱵᱟᱵᱟ, ᱤᱧ ᱱᱚᱣᱟ ᱟᱥᱤᱥ ᱠᱩᱞᱟᱹᱧ ᱢᱮ, ᱱᱚᱣᱟ ᱵᱚᱨᱫᱟᱱ ᱠᱩᱞᱟᱹᱧ ᱢᱮ, ᱱᱚᱣᱟ ᱡᱟᱹᱨᱩᱲᱚᱜ ᱠᱟᱱᱟ ᱵᱟᱵᱟ, ᱟᱨ ᱤᱧ ᱫᱚ ᱟᱢ ᱥᱚᱸᱜᱮ ᱜᱟᱯᱟᱞᱢᱟᱨᱟᱣ ᱥᱟᱱᱟᱭᱤᱫᱤᱧ ᱠᱟᱱᱟ᱾ ᱢᱮᱱᱠᱷᱟᱱ ᱛᱮᱦᱮᱧ ᱱᱚᱣᱟ ᱠᱟᱛᱷᱟᱭ ᱨᱚᱲᱮ ᱠᱟᱱᱟ ᱤᱥᱚᱨ ᱵᱟᱵᱟ, ᱟᱨ ᱩᱱᱠᱩ ᱢᱤᱢᱤᱫ ᱠᱚ ᱪᱮᱛᱟᱱ ᱨᱮ ᱩᱱᱠᱩ ᱪᱮᱫ ᱮ ᱮᱢ ᱫᱟᱲᱮ ᱟᱠᱚᱣᱟᱭ ᱠᱷᱚᱡᱽ ᱠᱟᱱᱟ᱾ ᱡᱚᱦᱚᱱ ᱥᱚᱫᱚᱨ ᱯᱩᱛᱷᱤ 61 ᱟᱨ 4 ᱠᱟᱹᱞᱤ ᱨᱮᱭᱟᱜ ᱠᱟᱛᱷᱟᱭ ᱱᱚᱰᱮ ᱢᱮᱱᱮᱫ ᱠᱟᱱᱟ᱾ ᱟᱨ ᱱᱚᱰᱮ ᱱᱚᱝᱠᱟᱭ ᱢᱮᱱᱮᱫ ᱠᱟᱱᱟ, ᱟᱨ ᱤᱥᱚᱨ ᱟᱡ ᱜᱮ ᱩᱱᱠᱩ ᱛᱩᱞᱩᱡ ᱮ ᱛᱟᱦᱮᱱᱟ, ᱟᱨ ᱩᱱᱠᱩᱣᱟᱜ ᱢᱮᱫ ᱠᱷᱚᱱ ᱢᱮᱫ ᱫᱟᱜ ᱮ ᱡᱚᱫ ᱮᱫ ᱛᱟᱠᱚᱣᱟ᱾ ᱟᱨ ᱢᱚᱨᱚᱱ ᱫᱚ ᱵᱟᱝ ᱛᱟᱦᱮᱱᱟ, ᱟᱨ ᱦᱤᱨᱫᱟᱹᱱᱤ ᱦᱚᱸ ᱵᱟᱝ, ᱟᱨ ᱨᱟᱜ ᱡᱚᱝ ᱦᱚᱸ ᱵᱟᱝ, ᱟᱨ ᱦᱟᱹᱥᱩ ᱦᱚᱸ ᱟᱨ ᱫᱚ ᱵᱟᱝ ᱛᱟᱦᱮᱱᱟ, ᱮᱱᱛᱮ ᱯᱟᱹᱦᱤᱞᱟᱜ ᱫᱚ ᱯᱟᱨᱚᱢ ᱪᱟᱞᱟᱣ ᱮᱱᱟ᱾ ᱦᱟᱞᱮᱞᱩᱭᱟ᱾ ᱛᱚ ᱛᱮᱦᱮᱧ ᱵᱚᱱ ᱧᱮᱞ ᱞᱮᱠᱷᱟᱱ ᱤᱥᱚᱨ ᱵᱟᱵᱟ ᱟᱵᱚ ᱞᱟᱹᱜᱤᱫ ᱱᱚᱣᱟ ᱵᱚᱱᱫᱚᱵᱚᱥ ᱮ ᱮᱢᱟ ᱵᱚᱱ ᱠᱟᱱᱟ᱾ ᱫᱩᱞᱟᱹᱲᱤᱭᱟᱹ ᱠᱚ, ᱛᱮᱦᱮᱧ ᱟᱵᱚ ᱦᱚᱸ ᱡᱚᱛᱚ ᱜᱮᱵᱚᱱ ᱟᱥ ᱠᱟᱱᱟ ᱡᱮ ᱯᱨᱚᱵᱷᱩ ᱡᱤᱥᱩ ᱢᱟᱹᱥᱤ ᱥᱮᱨᱢᱟ ᱨᱮ ᱵᱟᱵᱟ ᱟᱵᱚ ᱪᱮᱫ ᱮ ᱴᱷᱟᱹᱭ ᱵᱚᱱ ᱠᱟᱱᱟ, ᱦᱮᱸ ᱥᱮ ᱵᱟᱝ? ᱵᱟᱭ ᱴᱷᱟᱹᱭ ᱵᱚᱱ ᱠᱟᱱᱟ? ᱟᱨ ᱟᱵᱚᱣᱟᱜ ᱴᱷᱟᱹᱭ ᱚᱠᱟᱨᱮ ᱢᱮᱱᱟᱜᱼᱟ, ᱟᱨ ᱚᱱᱟ ᱦᱚᱸ ᱡᱚᱛᱚᱭ ᱞᱟᱹᱭ ᱵᱚᱱ ᱠᱟᱱᱟ᱾ ᱢᱮᱱᱮᱫ ᱠᱟᱱᱟ ᱵᱚᱞᱮ, ᱤᱧ ᱚᱠᱟᱨᱤᱧ ᱛᱟᱦᱮᱱᱟ, ᱟᱯᱮ ᱦᱚᱸ ᱚᱸᱰᱮ ᱜᱮᱯᱮ ᱪᱤᱠᱟᱹᱣᱟ? ᱛᱟᱦᱮᱱᱟ᱾ ᱟᱨ ᱤᱥᱚᱨ ᱵᱟᱵᱟ ᱛᱩᱞᱩᱡ ᱡᱩᱫᱤ ᱟᱢ ᱟᱨ ᱤᱧ ᱞᱟᱝ ᱨᱟᱜ ᱮᱫ ᱠᱟᱱ ᱠᱷᱟᱱ, ᱠᱚᱭᱮ ᱠᱟᱱ ᱠᱷᱟᱱ, ᱩᱱᱤ ᱥᱚᱸᱜᱮ ᱞᱟᱝ ᱦᱮᱞ ᱢᱮᱞᱚᱜ ᱠᱟᱱ ᱠᱷᱟᱱ, ᱛᱚ ᱯᱨᱚᱵᱷᱩ ᱡᱤᱥᱩ ᱢᱟᱹᱥᱤ ᱢᱮᱱᱮᱫ ᱠᱟᱱᱟ, ᱟᱨ ᱩᱱᱠᱩ ᱛᱩᱞᱩᱡ ᱤᱥᱚᱨ ᱫᱚᱭ ᱪᱤᱠᱟᱹᱣᱟᱭ? ᱛᱟᱦᱮᱱᱟ᱾ ᱛᱤᱥ ᱦᱚᱸ ᱵᱟᱭ ᱨᱮᱡᱚᱜᱼᱟ, ᱵᱟᱭ ᱩᱲᱤᱭᱟᱜ, ᱛᱤᱥ ᱦᱚᱸ ᱵᱟᱭ ᱟᱲᱟᱜ ᱜᱤᱰᱤ ᱠᱟᱢᱟ᱾ ᱟᱢ ᱟᱨ ᱤᱧ ᱛᱩᱞᱩᱡ ᱤᱥᱚᱨᱮ ᱪᱤᱠᱟᱹᱣᱟᱭ? ᱛᱟᱦᱮᱱᱟᱭ᱾ ᱟᱨ ᱩᱱᱠᱩ ᱛᱩᱞᱩᱡ ᱮ ᱛᱟᱦᱮᱱᱟ᱾ ᱛᱚ ᱛᱤᱱᱟᱹᱜ ᱢᱚᱡᱽ ᱱᱚᱰᱮ ᱢᱮᱱᱮᱫ ᱠᱟᱱᱟ, ᱟᱹᱰᱤ ᱢᱚᱡᱽ ᱫᱟᱢ ᱨᱮᱱᱟᱜ ᱠᱟᱛᱷᱟ᱾ ᱤᱥᱚᱨ ᱫᱚ ᱟᱨ ᱩᱱᱠᱩ ᱛᱩᱞᱩᱡ ᱮ ᱛᱟᱦᱮᱱᱟ, ᱛᱤᱥ ᱦᱚᱸ ᱵᱟᱭ ᱟᱲᱟᱜ ᱜᱤᱰᱤ ᱠᱟᱠᱚᱣᱟ, ᱛᱤᱥ ᱦᱚᱸ ᱵᱟᱭ ᱟᱹᱣᱲᱤᱭᱟᱜ ᱠᱚᱣᱟ ᱢᱩᱪᱟᱹᱫ ᱫᱷᱟᱹᱵᱤᱡ᱾ ᱪᱮᱫᱟᱜ ᱡᱮ ᱩᱱᱠᱩᱣᱟᱜ ᱢᱮᱫ ᱠᱷᱚᱱ ᱚᱠᱟᱴᱟᱜ ᱡᱚᱨᱚᱜ ᱠᱟᱱ, ᱟᱡ ᱞᱟᱹᱜᱤᱫ ᱛᱮᱠᱚ ᱠᱷᱚᱡᱚᱜ ᱠᱟᱱ, ᱡᱮ ᱵᱟᱵᱟ, ᱤᱧ ᱫᱚ ᱟᱢ ᱛᱩᱞᱩᱡ ᱛᱟᱦᱮᱱ ᱥᱟᱱᱟ᱾ ᱢᱟᱱᱟᱣ ᱤᱫᱤᱭᱮᱫ ᱠᱟᱱᱟ, ᱟᱢ ᱛᱩᱞᱩᱡ ᱤᱧ ᱜᱟᱯᱟᱞᱢᱟᱨᱟᱣ ᱠᱷᱚᱡᱽ ᱠᱟᱱᱟ᱾ ᱯᱨᱚᱵᱷᱩ, ᱤᱧ ᱫᱚ ᱢᱤᱫᱴᱮᱱ ᱟᱢ ᱨᱮ ᱟᱛᱢᱟ ᱟᱨ ᱡᱤᱣᱤ ᱛᱮ ᱯᱮᱨᱮᱡᱚᱜ ᱥᱟᱱᱟᱭᱤᱫᱤᱧ ᱠᱟᱱᱟ᱾ ᱱᱚᱝᱠᱟᱱᱟᱜ ᱢᱤᱫᱴᱮᱱ ᱚᱱᱩᱵᱷᱚᱵ ᱠᱷᱚᱡᱚᱜ ᱢᱮᱱᱟᱜ ᱛᱟᱵᱚᱱ ᱜᱮᱭᱟ, ᱦᱮᱸ ᱥᱮ ᱵᱟᱝ? ᱦᱟᱞᱮᱞᱩᱭᱟ᱾ ᱛᱤᱱᱟᱹᱜ ᱦᱚᱲ ᱵᱚᱱ ᱠᱷᱚᱡᱚᱜ ᱠᱟᱱᱟ ᱡᱮ ᱤᱧ ᱫᱚ ᱟᱢ ᱨᱮ ᱟᱛᱢᱟ ᱛᱮ ᱯᱮᱨᱮᱡᱚᱜ ᱥᱟᱱᱟᱭᱤᱫᱤᱧ ᱠᱟᱱᱟ? ᱦᱟᱞᱮᱞᱩᱭᱟ᱾ ᱢᱮᱱᱠᱷᱟᱱ ᱛᱤᱦᱤᱧ ᱩᱱᱠᱩ ᱦᱚᱲ ᱫᱚᱠᱚ ᱨᱟᱜ ᱮᱫ ᱠᱟᱱᱟ, ᱯᱨᱚᱵᱷᱩ ᱴᱷᱮᱱ ᱠᱚ ᱨᱟᱜ ᱮᱫ ᱠᱟᱱᱟ, ᱵᱟᱵᱟ, ᱟᱢ ᱵᱮᱜᱚᱨ ᱛᱮ ᱟᱞᱮ ᱚᱠᱚᱭ ᱦᱚᱸ ᱞᱟᱦᱟ ᱥᱮᱫ ᱵᱟᱞᱮ ᱥᱮᱱ ᱫᱟᱲᱮᱭᱟᱜᱼᱟ᱾ ᱦᱟᱞᱮᱞᱩᱭᱟ᱾ ᱛᱤᱱᱨᱮ ᱟᱹᱰᱤ ᱢᱩᱥᱠᱤᱞ ᱨᱮᱠᱚ ᱛᱟᱦᱮᱸ ᱠᱟᱱᱟ, ᱯᱟᱛᱨᱟᱥ ᱡᱚᱠᱷᱚᱱ ᱩᱱᱠᱩ ᱠᱚ ᱛᱟᱦᱮᱸ ᱠᱟᱱᱟ, ᱟᱨ ᱩᱱᱠᱩ ᱫᱚ ᱟᱹᱰᱤ ᱨᱮᱸᱜᱮᱡ ᱫᱚᱥᱟ ᱦᱚᱲ ᱠᱚ ᱛᱟᱦᱮᱸ ᱠᱟᱱᱟ᱾ ᱟᱨ ᱜᱟᱰᱟ ᱟᱲᱮ ᱨᱮ ᱦᱟᱸᱰᱮ ᱱᱚᱰᱮ ᱡᱟᱞ ᱠᱚ ᱪᱟᱰᱚ ᱵᱟᱲᱟᱭᱮᱫ ᱠᱟᱱ ᱛᱟᱦᱮᱸ ᱠᱟᱱᱟ, ᱦᱟᱹᱠᱩ ᱜᱮ ᱵᱟᱠᱚ ᱧᱟᱢᱮᱫ ᱠᱚ ᱛᱟᱦᱮᱸ ᱠᱟᱱᱟ᱾ ᱵᱟᱲᱟᱭ ᱵᱚᱱ, ᱢᱮᱱᱠᱷᱟᱱ ᱡᱤᱥᱩ ᱫᱚ ᱩᱱᱠᱩᱣᱟᱜ ᱢᱚᱱᱮ ᱨᱮᱭᱟᱜ ᱨᱮᱸᱜᱮᱡ ᱮ ᱵᱟᱲᱟᱭ ᱠᱟᱱ ᱛᱟᱦᱮᱸ ᱠᱟᱱᱟ ᱡᱮ ᱱᱩᱠᱩ ᱫᱚ ᱪᱮᱫ ᱦᱚᱸ ᱵᱟᱹᱱᱩᱜᱼᱟ, ᱱᱤᱭᱟᱹ ᱪᱷᱟᱰᱟ ᱠᱟᱛᱮ ᱟᱨ ᱟᱹᱥᱩᱞᱚᱜ ᱫᱚ ᱢᱩᱪᱟᱹᱫ ᱜᱮᱛᱟ ᱠᱚᱣᱟ᱾ ᱦᱟᱞᱮᱞᱩᱭᱟ᱾ ᱢᱮᱱᱠᱷᱟᱱ ᱛᱤᱱᱨᱮ ᱡᱤᱥᱩ ᱢᱟᱹᱥᱤ ᱪᱟᱞᱟᱣ ᱮᱱᱟ, ᱡᱤᱥᱩ ᱢᱟᱹᱥᱤ ᱟᱡᱨᱮᱱ ᱪᱮᱞᱟ ᱠᱚ ᱯᱟᱛᱨᱟᱥ ᱡᱚᱦᱚᱱ ᱠᱚ ᱴᱷᱮᱱ ᱟᱨ ᱧᱮᱞ ᱠᱮᱫ ᱠᱚᱣᱟ, ᱩᱱᱠᱩ ᱫᱚ ᱡᱟᱞ ᱠᱚ ᱡᱩᱛ ᱵᱟᱲᱟᱭᱮᱫ ᱠᱟᱱ ᱛᱟᱦᱮᱸ ᱠᱟᱱᱟ᱾ ᱟᱨ ᱛᱤᱱᱨᱮ ᱡᱩᱛ ᱠᱟᱱ ᱛᱟᱦᱮᱸ ᱠᱟᱱ ᱥᱚᱢᱚᱭ ᱡᱤᱥᱩ ᱢᱟᱹᱥᱤ ᱫᱚᱭ ᱪᱟᱞᱟᱣ ᱠᱮᱫᱟ᱾ ᱟᱫᱚᱭ ᱢᱮᱛᱟ ᱠᱚ ᱠᱟᱱᱟ, ᱫᱮᱞᱟ, ᱯᱟᱛᱨᱟᱥ ᱮ ᱢᱮᱛᱟᱭ ᱠᱟᱱᱟ, ᱟᱢᱟᱜ ᱞᱟᱹᱣᱠᱟᱹ ᱨᱮᱢ ᱫᱮᱡᱮᱧᱟ ᱥᱮ ᱵᱟᱝ? ᱟᱫᱚᱭ ᱢᱮᱱᱫᱟ, ᱪᱮᱫᱟᱜ ᱵᱟᱝ ᱜᱩᱨᱩ? ᱫᱮᱞᱟ ᱫᱮᱡᱚᱜ ᱢᱮ᱾ ᱟᱫᱚ ᱛᱤᱱᱨᱮ ᱚᱱᱟᱭ ᱢᱮᱱ ᱠᱮᱫ ᱠᱷᱟᱱ ᱡᱤᱥᱩᱭ ᱪᱟᱞᱟᱣ ᱮᱱᱟ ᱟᱨ ᱫᱮᱡ ᱮᱱᱟ ᱟᱨ ᱩᱱᱠᱩ ᱥᱟᱶᱛᱮ ᱠᱚ ᱪᱟᱞᱟᱣ ᱮᱱᱟ᱾ ᱟᱨ ᱪᱟᱞᱟᱣ ᱮᱱ ᱠᱷᱟᱱ ᱪᱮᱫ ᱞᱮᱠᱟ ᱠᱚ ᱪᱟᱞᱟᱣ? ᱚᱲᱟᱜ ᱛᱮ ᱨᱩᱣᱟᱹᱲ ᱠᱟᱛᱮ ᱥᱟᱯᱲᱟᱣ ᱠᱟᱛᱮ ᱠᱚ ᱨᱩᱣᱟᱹᱲ ᱦᱮᱡ ᱮᱱᱟ᱾ ᱵᱟᱪᱚ, ᱪᱮᱫ ᱞᱮᱠᱟ ᱠᱚ ᱛᱟᱦᱮᱸ ᱠᱟᱱᱟ, ᱡᱤᱥᱩ ᱛᱩᱞᱩᱡ ᱚᱱᱠᱟ ᱜᱮᱠᱚ ᱪᱟᱞᱟᱣ ᱮᱱᱟ ᱜᱟᱰᱟ ᱛᱮ᱾ ᱦᱟᱞᱮᱞᱩᱭᱟ᱾ ᱟᱨ ᱡᱟᱞ ᱪᱟᱰᱚ ᱠᱚ ᱮᱦᱚᱵ ᱠᱮᱫᱟ᱾ ᱟᱫᱚ ᱡᱤᱥᱩ ᱢᱟᱹᱥᱤ ᱠᱚ ᱢᱮᱛᱟᱭ ᱠᱟᱱᱟ, ᱦᱚᱞᱟ ᱠᱷᱚᱱ ᱞᱮ ᱢᱟᱨᱠᱟᱴ ᱠᱟᱜ ᱠᱚᱣᱟ, ᱵᱟᱞᱮ ᱧᱟᱢ ᱫᱟᱲᱮᱭᱟᱠᱚ ᱠᱟᱱᱟ᱾ ᱟᱫᱚ ᱢᱮᱱᱮᱫ ᱠᱟᱱ ᱠᱷᱟᱱ ᱟᱞᱮ ᱡᱟᱞ ᱞᱮ ᱪᱟᱰᱚᱭᱟ᱾ ᱟᱨ ᱛᱤᱱ ᱠᱚ ᱪᱟᱯᱟᱫ ᱠᱮᱫᱟ ᱟᱨ ᱟᱹᱰᱤ ᱰᱷᱮᱨ ᱦᱟᱹᱠᱩ ᱠᱚ ᱡᱚᱥ ᱮᱱᱟ᱾ ᱟᱨ ᱛᱤᱱ ᱵᱚᱱ ᱧᱮᱞ ᱠᱷᱟᱱ ᱡᱤᱥᱩ ᱢᱟᱹᱥᱤ ᱪᱮᱛᱟᱱ ᱨᱮ ᱩᱱᱠᱩ ᱫᱚ ᱵᱷᱚᱨᱥᱟ ᱠᱚ ᱫᱚᱦᱚ ᱠᱮᱫᱟ, ᱡᱮ ᱵᱟᱝ ᱡᱤᱥᱩ ᱢᱟᱹᱥᱤ ᱟᱵᱚᱭ ᱮᱢᱟ ᱵᱚᱱᱟᱭ, ᱵᱷᱚᱨᱟ ᱵᱚᱱᱟᱭ᱾ ᱦᱮᱸ ᱥᱮ ᱵᱟᱝ? ᱛᱮᱦᱮᱧ ᱫᱚ ᱟᱵᱚ ᱵᱟᱵᱚᱱ ᱠᱷᱚᱡᱽ ᱠᱟᱱ, ᱟᱨ ᱟᱵᱚᱣᱟᱜ ᱨᱮᱸᱜᱮᱡ ᱡᱤᱥᱩᱭ ᱵᱟᱲᱟᱭ ᱠᱟᱱ ᱛᱟᱵᱚᱱᱟ᱾ ᱚᱱᱟ ᱛᱮᱜᱮ ᱡᱤᱨᱤᱢᱤᱭᱟ 29 ᱨᱮᱭᱟᱜ 11 ᱨᱮ ᱢᱮᱱᱮᱫ ᱠᱟᱱᱟ, ᱟᱯᱮ ᱞᱟᱹᱜᱤᱫ ᱢᱮᱱᱟᱜ ᱛᱤᱧ ᱢᱚᱱᱮ ᱡᱚᱝᱟᱜ ᱫᱚ ᱤᱧ ᱜᱤᱧ ᱵᱟᱲᱟᱭᱟ᱾ ᱟᱵᱚᱣᱟᱜ ᱨᱮᱸᱜᱮᱡᱚᱜ ᱡᱤᱥᱩᱭ ᱵᱟᱲᱟᱭ ᱛᱟᱵᱚᱱᱟ, ᱟᱵᱚᱣᱟᱜ ᱛᱮᱛᱟᱝᱚᱜ ᱡᱤᱥᱩᱭ ᱵᱟᱲᱟᱭᱟ᱾ ᱢᱮᱱᱠᱷᱟᱱ ᱛᱮᱦᱮᱧ ᱟᱢ ᱚᱠᱟ ᱞᱟᱹᱜᱤᱫ ᱨᱟᱜ ᱮᱫ ᱠᱟᱱᱟ, ᱡᱤᱥᱩᱭ ᱵᱟᱲᱟᱭᱟ᱾ ᱵᱟᱭ ᱵᱟᱲᱟᱭᱟ? ᱡᱤᱥᱩᱭ ᱵᱟᱲᱟᱭᱟ᱾ ᱢᱮᱱᱠᱷᱟᱱ ᱪᱮᱫᱟᱜ? ᱡᱤᱥᱩ ᱫᱚ ᱟᱢ ᱛᱮᱢ ᱫᱮᱞᱟᱣᱟᱭ ᱠᱟᱱᱟ᱾ ᱦᱟᱞᱮᱞᱩᱭᱟ᱾ ᱟᱨ ᱡᱚᱦᱚᱱ ᱥᱚᱫᱚᱨ ᱨᱮᱭᱟᱜ ᱵᱚᱱ ᱧᱮᱞᱟ, ᱥᱚᱥᱚᱨ ᱮᱱᱮᱡ ᱠᱟᱱᱟ ᱢᱤᱫᱴᱮᱡ ᱫᱚ ᱟᱵᱚ ᱞᱩᱛᱩᱨ ᱢᱮᱱᱟᱜ ᱦᱚᱲ, ᱛᱟᱭ ᱦᱚᱲ ᱫᱚᱭ ᱟᱸᱡᱚᱢᱟ, ᱡᱤᱣ ᱫᱚ ᱢᱟᱰᱮᱨ ᱨᱮᱱ ᱠᱚ ᱪᱮᱫ ᱮ ᱢᱮᱛᱟ ᱠᱚ ᱠᱟᱱᱟ? ᱚᱠᱚᱭᱟᱜ ᱠᱟᱛᱷᱟ ᱠᱟᱱᱟ ᱱᱚᱣᱟ ᱫᱚ? ᱤᱥᱚᱨ ᱵᱟᱵᱟ ᱨᱮᱱ ᱡᱤᱣ ᱨᱮᱭᱟᱜ ᱠᱟᱛᱷᱟ ᱠᱟᱱᱟ, ᱦᱮᱸ ᱥᱮ ᱵᱟᱝ? ᱟᱨ ᱟᱵᱚ ᱫᱚ ᱪᱤᱞᱤ ᱠᱟᱱᱟ ᱵᱚᱱ? ᱢᱟᱰᱮᱨ ᱨᱮᱱ ᱠᱚ ᱠᱟᱱᱟ ᱵᱚᱱ, ᱟᱨ ᱟᱸᱡᱚᱢ ᱠᱚ ᱠᱟᱱᱟ ᱵᱚᱱ᱾ ᱛᱚ ᱱᱚᱰᱮ ᱢᱮᱱᱮᱫ ᱠᱟᱱᱟ 3 ᱨᱮᱭᱟᱜ 10, ᱡᱚᱦᱚᱱ ᱥᱚᱫᱚᱨ 3 ᱨᱮᱭᱟᱜ 10, ᱤᱧᱟᱜ ᱥᱚᱵᱚᱨ ᱨᱮᱭᱟᱜ ᱠᱟᱛᱷᱟ ᱠᱚᱢ ᱫᱚᱦᱚ ᱡᱚᱜᱟᱣ ᱟᱠᱟᱫ ᱤᱭᱟᱹᱛᱮ ᱤᱧ ᱦᱚᱸ ᱵᱤᱰᱟᱹᱣ ᱨᱮᱭᱟᱜ ᱚᱠᱛᱮ ᱠᱷᱚᱱ ᱟᱢᱤᱧ ᱵᱟᱧᱪᱟᱣ ᱫᱚᱦᱚ ᱢᱮᱭᱟ᱾ ᱚᱱᱮ ᱚᱱᱟ ᱜᱚᱴᱟ ᱫᱷᱟᱹᱨᱛᱤ ᱨᱮ ᱦᱤᱡᱩᱜ ᱞᱟᱹᱜᱤᱫᱚᱜ ᱠᱟᱱ ᱫᱷᱟᱹᱨᱛᱤ ᱨᱮ ᱛᱟᱦᱮᱱ ᱠᱚ ᱵᱤᱰᱟᱹᱣ ᱠᱚᱣᱟ ᱢᱮᱱᱛᱮ᱾ ᱦᱟᱞᱮᱞᱩᱭᱟ! ᱡᱤᱥᱩ ᱢᱟᱹᱥᱤ ᱢᱮᱱᱮᱫ ᱠᱟᱱᱟ ᱱᱚᱰᱮ, ᱟᱵᱚ ᱛᱮᱦᱮᱧ ᱵᱚᱱ ᱢᱮᱱᱮᱫ ᱠᱟᱱᱟ, ᱡᱤᱣᱤ ᱨᱮᱭᱟᱜ ᱠᱟᱛᱷᱟ ᱱᱚᱰᱮ ᱨᱚᱲᱚᱜ ᱠᱟᱱᱟ, ᱦᱮᱸ ᱥᱮ ᱵᱟᱝ? ᱡᱤᱣᱤ ᱢᱮᱱᱮᱫ ᱠᱟᱱᱟ, ᱡᱤᱣᱤ ᱞᱟᱹᱭ ᱵᱚᱱ ᱠᱟᱱᱟ᱾ ᱪᱮᱫ ᱢᱮᱱᱮᱫ ᱠᱟᱱᱟ? ᱞᱩᱛᱩᱨ ᱢᱮᱱᱟᱜ ᱛᱟᱭ ᱦᱚᱲ ᱫᱚᱭ ᱟᱸᱡᱚᱢ ᱢᱟ, ᱡᱤᱣᱤ ᱫᱚ ᱢᱟᱸᱰᱮᱨ ᱨᱮᱱ ᱠᱚ ᱪᱮᱫ ᱮ ᱜᱟᱞᱢᱟᱨᱟᱣ ᱠᱚ ᱥᱮ ᱢᱮᱛᱟᱣ ᱠᱚ ᱠᱟᱱᱟ᱾ ᱦᱟᱞᱮᱞᱩᱭᱟ! ᱟᱨ ᱚᱱᱟᱭ ᱢᱮᱛᱟᱭ ᱠᱟᱱᱟ, ᱟᱨ ᱡᱤᱥᱩ ᱢᱮᱱᱮᱫ ᱠᱟᱱᱟ, ᱵᱚᱞᱮ ᱱᱚᱣᱟ ᱠᱚ ᱠᱟᱛᱷᱟ ᱟᱢᱮᱢ ᱥᱚᱢᱵᱚᱨᱮᱫᱟ, ᱟᱨᱮᱢ ᱟᱛᱮᱱ ᱟᱨᱮᱢ ᱡᱚᱜᱟᱣ ᱫᱚᱦᱚ ᱟᱠᱟᱫ ᱠᱟᱛᱷᱟ ᱠᱚ ᱢᱩᱪᱟᱹᱫ ᱫᱤᱱ ᱨᱮᱭᱟᱜ ᱚᱠᱛᱮ ᱨᱮ ᱱᱚᱝᱠᱟᱱ ᱵᱤᱰᱟᱹᱣ ᱠᱚ ᱦᱤᱡᱩᱜᱼᱟ, ᱟᱨ ᱩᱱ ᱨᱮ ᱚᱱᱟ ᱠᱷᱚᱱ ᱟᱢᱤᱧ ᱪᱤᱠᱟᱹ ᱢᱮᱭᱟ? ᱵᱟᱧᱪᱟᱣ ᱫᱚᱦᱚ ᱢᱮᱭᱟ᱾ ᱦᱟᱞᱮᱞᱩᱭᱟ᱾ ᱟᱵᱚ ᱛᱮᱦᱮᱧ ᱵᱟᱧᱪᱟᱣ ᱫᱚᱦᱚ ᱵᱚᱱᱟ, ᱱᱚᱝᱠᱟᱱ ᱫᱤᱱ ᱦᱤᱡᱩᱜ ᱠᱟᱱᱟ, ᱵᱤᱰᱟᱹᱣ ᱦᱤᱡᱩᱜ ᱠᱟᱱᱟ, ᱥᱚᱢᱚᱥᱥᱟ ᱦᱤᱡᱩᱜ ᱠᱟᱱᱟ, ᱟᱨ ᱚᱱᱟ ᱥᱚᱢᱚᱥᱥᱟ ᱠᱚᱫᱚ ᱚᱠᱚᱭ ᱦᱚᱸ ᱵᱟᱵᱚᱱ ᱛᱤᱸᱜᱩ ᱫᱟᱨᱟᱢ ᱫᱟᱲᱮᱭᱟᱜᱼᱟ᱾ ᱟᱨ ᱚᱱᱟ ᱥᱚᱢᱚᱥᱥᱟ ᱛᱤᱸᱜᱩ ᱫᱟᱨᱟᱢ ᱞᱟᱹᱜᱤᱫ ᱫᱚ ᱚᱠᱚᱭ ᱠᱟᱱᱟᱭ? ᱟᱵᱚᱨᱮᱱ ᱡᱤᱣᱤ ᱤᱥᱥᱚᱨ ᱵᱟᱵᱟ ᱠᱟᱱ ᱛᱟᱵᱚᱱᱟᱭ᱾ ᱦᱟᱞᱮᱞᱩᱭᱟ᱾ ᱜᱚᱴᱟ ᱢᱚᱱᱮ, ᱜᱚᱴᱟ ᱚᱱᱛᱚᱨ ᱛᱮ ᱢᱮᱱᱮᱫ ᱠᱟᱱᱟ, ᱫᱷᱚᱨᱚᱢ ᱨᱮᱱᱟᱜ ᱛᱮᱛᱟᱝ ᱠᱟᱱ ᱜᱮ ᱵᱷᱟᱹᱜᱟᱹᱱᱟ, ᱦᱮᱸ ᱥᱮ ᱵᱟᱝ? ᱛᱚ ᱛᱤᱦᱤᱧ ᱟᱵᱚ ᱵᱚᱱ ᱧᱮᱞ ᱞᱮᱠᱷᱟᱱ ᱯᱨᱚᱵᱷᱩ ᱡᱤᱥᱩ ᱢᱟᱹᱥᱤ ᱴᱷᱮᱱ ᱟᱵᱚ ᱪᱮᱫ ᱞᱮᱠᱟ ᱥᱩᱨᱩᱜ ᱡᱟᱹᱨᱩᱲ ᱛᱟᱵᱚᱱᱟ, ᱪᱮᱫ ᱞᱮᱠᱟ ᱵᱚᱱ ᱥᱩᱨᱩᱜ ᱠᱟᱱᱟ? ᱢᱮᱱᱠᱷᱟᱱ ᱵᱚᱱ ᱧᱮᱞ ᱞᱮᱠᱷᱟᱱ ᱟᱵᱚ ᱛᱤᱦᱤᱧ ᱟᱹᱰᱤ ᱜᱚᱴᱟ ᱢᱚᱱᱮ ᱛᱮᱵᱚᱱ ᱥᱩᱨᱩᱜ ᱠᱟᱱᱟ᱾ ᱟᱨ ᱜᱚᱴᱟ ᱢᱚᱱᱮ ᱛᱮᱵᱚᱱ ᱥᱩᱨᱩᱜ ᱠᱟᱱᱟ ᱟᱨ ᱩᱱᱤ ᱴᱷᱮᱱ ᱵᱚᱱ ᱨᱟᱜ ᱮᱫ ᱠᱟᱱᱟ᱾ ᱵᱟᱝᱟ, ᱨᱟᱜ ᱥᱟᱰᱮ ᱠᱟᱱᱟ ᱵᱚᱱ, "ᱵᱟᱵᱟ, ᱤᱧ ᱫᱚ ᱱᱚᱣᱟ ᱵᱷᱚᱨ ᱡᱟᱹᱨᱩᱲᱤᱧ ᱠᱟᱱᱟ, ᱟᱥᱤᱨᱵᱟᱫᱽ ᱡᱟᱹᱨᱩᱲᱤᱧ ᱠᱟᱱᱟ᱾ ᱯᱨᱚᱵᱷᱩ, ᱟᱢ ᱴᱷᱮᱱ ᱤᱧ ᱨᱟᱜ ᱮᱫ ᱠᱟᱱᱟ, ᱯᱨᱚᱵᱷᱩ, ᱟᱢ ᱴᱷᱮᱱ ᱤᱧ ᱱᱮᱦᱚᱨᱚᱜ ᱠᱟᱱᱟ, ᱟᱨ ᱟᱹᱰᱤ ᱟᱭᱢᱟᱧ ᱵᱷᱩᱞ ᱟᱨᱤᱧ ᱜᱟᱹᱞᱛᱤ ᱟᱠᱟᱫᱼᱟ᱾ ᱯᱨᱚᱵᱷᱩ, ᱢᱮᱱᱠᱷᱟᱱ ᱤᱧ ᱟᱢ ᱨᱮ ᱟᱛᱢᱟ ᱟᱨ ᱡᱤᱣᱤ ᱨᱮᱭᱟᱜ ᱫᱟᱱ ᱡᱟᱹᱨᱩᱲᱤᱧ ᱠᱟᱱᱟ᱾" ᱢᱮᱱᱠᱷᱟᱱ ᱵᱟᱝ ᱠᱚᱭ ᱞᱮᱱᱠᱷᱟᱱ ᱧᱟᱢᱚᱜ ᱜᱮᱭᱟ ᱵᱚᱱ? ᱪᱮᱫ ᱵᱚᱱ ᱢᱮᱱ ᱠᱮᱭᱟ? ᱧᱟᱢ ᱜᱮᱭᱟ ᱵᱚᱱ ᱫᱩᱞᱟᱹᱲᱤᱭᱟᱹ ᱠᱚ? ᱦᱟᱞᱮᱞᱩᱭᱟ, ᱦᱟᱞᱮᱞᱩᱭᱟ᱾ ᱠᱚᱠᱲᱟᱡᱷᱟᱲ ᱨᱮ ᱢᱤᱫᱴᱮᱱ ᱵᱚᱭᱦᱟ ᱢᱤᱥᱨᱟ, ᱟᱨ ᱩᱱᱤ ᱫᱚ ᱟᱹᱰᱤ ᱫᱩᱠ ᱨᱮ ᱢᱮᱱᱟᱭᱟ, ᱟᱨ ᱟᱹᱰᱤ ᱥᱚᱢᱚᱥᱥᱟ ᱨᱮ ᱢᱮᱱᱟᱭᱟ᱾ ᱟᱫᱚᱭ ᱢᱮᱱᱫᱟ, ᱠᱷᱟᱹᱞᱤ ᱨᱟᱜ ᱮᱫᱟ᱾ ᱟᱫᱚᱧ ᱢᱮᱛᱟᱭ ᱠᱟᱱᱟ, "ᱧᱮᱞ ᱢᱮ, ᱤᱧ ᱫᱚ ᱵᱩᱜᱤ ᱡᱤᱱᱤᱥ ᱵᱟᱝ ᱠᱟᱱᱟ᱾ ᱟᱢ ᱥᱟᱢᱟᱝ ᱨᱮ ᱚᱠᱚᱭ ᱛᱤᱸᱜᱩ ᱠᱟᱱ, ᱩᱱᱤ ᱧᱮᱞ ᱧᱟᱢᱮ ᱢᱮ᱾" ᱟᱨ ᱤᱧ ᱫᱚ ᱰᱟᱭᱨᱮᱠᱴ ᱤᱧ ᱢᱮᱛᱟᱭ ᱠᱟᱱᱟ, "ᱟᱢ ᱥᱟᱢᱟᱝ ᱨᱮ ᱚᱠᱚᱭ ᱛᱤᱸᱜᱩ ᱠᱟᱱ, ᱩᱱᱤ ᱧᱮᱞ ᱧᱟᱢᱮ ᱢᱮ, ᱢᱟ ᱩᱱᱤ ᱧᱮᱞ ᱧᱟᱢᱮ ᱢᱮ᱾" ᱟᱨ ᱤᱧ ᱢᱮᱛᱟᱭ ᱠᱟᱱᱟ, "ᱟᱢ ᱚᱠᱟᱴᱷᱮᱱ ᱛᱤᱸᱜᱩ ᱠᱟᱱ, ᱟᱨ ᱚᱱᱟ ᱡᱟᱭᱜᱟ ᱨᱮᱫᱚ ᱤᱥᱚᱨ ᱟᱡ ᱜᱮ ᱢᱮᱱᱟᱭᱟ᱾" ᱟᱨ ᱩᱱᱤ ᱢᱤᱥᱨᱟᱧ ᱢᱮᱛᱟᱣ ᱫᱮᱭᱟ ᱚᱸᱰᱮ ᱢᱤᱫᱴᱮᱱ, ᱟᱨᱤᱧ ᱢᱮᱛᱟᱭ ᱠᱟᱱᱟ, ᱩᱱᱤ ᱛᱟᱭᱚᱢ ᱨᱮ ᱛᱤᱸᱜᱩ ᱢᱮ, ᱮᱱᱛᱮ ᱡᱤᱥᱩ ᱫᱚ ᱩᱱᱤ ᱞᱟᱦᱟ ᱨᱮ ᱢᱮᱱᱟᱭᱟ᱾ ᱦᱟᱞᱮᱞᱩᱭᱟ᱾ ᱟᱨᱤᱧ ᱢᱮᱛᱟᱭ ᱫᱮᱭᱟ, ᱢᱤᱫ ᱫᱚᱧ ᱢᱮᱛᱟᱭ ᱫᱮᱭᱟ, "ᱡᱤᱥᱩ, ᱟᱢ ᱡᱚᱴᱮᱫ ᱢᱮ᱾" ᱦᱟᱞᱮᱞᱩᱭᱟ᱾ ᱟᱨ ᱩᱱᱤ ᱫᱚ ᱚᱸᱰᱮ ᱪᱤᱠᱟᱹᱭᱱᱟᱭ? ᱵᱮᱸᱜᱮᱫ ᱮᱱᱟ᱾ ᱟᱫᱚᱭ ᱢᱮᱱᱫᱟ, "ᱡᱤᱥᱩᱭ ᱡᱚᱴᱮᱫ ᱠᱤᱫᱤᱧᱟ ᱟᱨ ᱱᱤᱛᱚᱜ ᱫᱚ ᱢᱚᱡᱽ ᱜᱤᱧ ᱵᱩᱡᱷᱟᱹᱣᱮᱫ ᱠᱟᱱᱟ᱾" ᱦᱟᱞᱮᱞᱩᱭᱟ᱾ ᱚᱠᱚᱭ ᱡᱚᱴᱮᱫ ᱠᱤᱫᱤᱧᱟ? ᱡᱤᱥᱩᱭ ᱡᱚᱴᱮᱫ ᱠᱤᱫᱤᱧᱟ᱾ ᱟᱵᱚ ᱛᱮᱦᱮᱧ ᱵᱚᱱ ᱧᱮᱞᱮᱫ ᱠᱟᱱᱟ, ᱫᱤᱱ ᱦᱤᱞᱳᱜ ᱤᱥᱚᱨ ᱵᱚᱱ ᱢᱟᱱ ᱢᱟᱱᱚᱛ ᱫᱮ ᱠᱟᱱᱟ᱾ ᱟᱫᱚ ᱱᱚᱣᱟ ᱠᱟᱛᱷᱟᱭ ᱢᱮᱱᱮᱫ ᱠᱟᱱᱟ, ᱤᱧᱟᱹᱜ ᱥᱚᱢᱚᱨᱤ ᱨᱮᱭᱟᱜ ᱠᱟᱛᱷᱟᱢ ᱫᱚᱦᱚ ᱡᱚᱜᱟᱣ ᱟᱠᱟᱫ ᱤᱭᱟᱹᱛᱮ᱾ ᱟᱹᱰᱤ ᱢᱟᱨᱟᱝ ᱠᱟᱛᱷᱟ ᱠᱟᱱᱟ᱾ ᱩᱱᱤᱭᱟᱜ ᱢᱤᱫᱴᱮᱱ ᱫᱩᱞᱟᱹᱲ ᱨᱮᱭᱟᱜ ᱠᱟᱛᱷᱟ ᱟᱢᱮᱢ ᱫᱚᱦᱚ ᱡᱚᱜᱟᱣ ᱟᱠᱟᱫ ᱤᱭᱟᱹᱛᱮ, ᱤᱧ ᱫᱚ ᱟᱢ ᱞᱟᱹᱜᱤᱫ ᱢᱩᱪᱟᱹᱫ ᱫᱤᱱ ᱨᱮ ᱱᱚᱣᱟ ᱠᱚ ᱵᱤᱰᱟᱹᱣᱟᱜ ᱠᱚ ᱠᱷᱚᱱᱤᱧ ᱪᱤᱠᱟ ᱢᱮᱭᱟ? ᱨᱩᱠᱷᱤᱭᱟᱹ ᱫᱚᱦᱚ ᱠᱟᱢᱟ᱾ ᱦᱟᱞᱮᱞᱩᱭᱟ᱾ ᱦᱟᱞᱮᱞᱩᱭᱟ᱾ ᱪᱤᱠᱟ ᱢᱮᱭᱟ? ᱨᱩᱠᱷᱤᱭᱟᱹ ᱫᱚᱦᱚ ᱢᱮᱭᱟ᱾ ᱪᱮᱫᱟᱜ? ᱩᱱᱤ ᱵᱮᱜᱚᱨ ᱛᱮ ᱟᱵᱚ ᱫᱚ ᱵᱟᱵᱚᱱ ᱨᱩᱠᱷᱤᱭᱟᱹ ᱫᱟᱲᱮᱭᱟᱜᱼᱟ᱾ ᱟᱨ ᱚᱱᱟ ᱤᱭᱟᱹ ᱛᱮᱜᱮ ᱩᱱᱤ ᱴᱷᱮᱱ ᱜᱮ ᱟᱵᱚᱣᱟᱜ ᱢᱤᱫᱴᱮᱱ ᱟᱥᱟ ᱢᱮᱱᱟᱜ ᱛᱟᱵᱚᱱᱟ ᱟᱨ ᱵᱷᱚᱨᱥᱟ ᱢᱮᱱᱟᱜ ᱛᱟᱵᱚᱱᱟ᱾ ᱛᱤᱦᱤᱧ ᱟᱭᱟᱜ ᱠᱩᱥᱤ ᱢᱚᱱᱮ ᱡᱤᱭᱚᱱ ᱫᱚ ᱥᱟᱱᱟ ᱞᱮᱫᱮᱭᱟ᱾ ᱩᱱᱤ ᱠᱤᱥᱟᱹᱬ ᱦᱚᱲ ᱢᱮᱦᱱᱤ ᱢᱩᱥᱞᱟᱹ ᱠᱤᱪᱨᱤᱡ ᱮ ᱩᱭᱩ ᱰᱮᱸᱜᱟᱭᱮᱫ ᱠᱟᱱ ᱛᱟᱦᱮᱸ ᱠᱟᱱ, ᱦᱮᱸ? ᱡᱚᱢ ᱧᱩᱭᱮᱫ ᱠᱟᱱ ᱛᱟᱦᱮᱸ ᱠᱟᱱᱟᱭ, ᱮᱥᱮᱫ ᱥᱤᱠᱲᱤᱡᱚᱜ ᱠᱟᱱ ᱛᱟᱦᱮᱸ ᱠᱟᱱᱟᱭ᱾ ᱢᱮᱱᱠᱷᱟᱱ ᱟᱭᱟᱜ ᱤᱥᱚᱨᱟᱜ ᱠᱟᱛᱷᱟ ᱫᱚ ᱵᱟᱭ ᱡᱚᱜᱟᱣ ᱫᱚᱦᱚ ᱞᱮᱫᱟ᱾ ᱤᱥᱚᱨᱟᱜ ᱠᱟᱛᱷᱟ ᱵᱟᱭ ᱢᱚᱱᱮ ᱞᱮᱫᱟ, ᱵᱟᱭ ᱥᱚᱢᱚᱨᱤ ᱞᱮᱫᱟ, ᱵᱟᱭ ᱟᱯᱱᱟᱨ ᱞᱮᱫᱟ, ᱵᱟᱭ ᱫᱩᱞᱟᱹᱲ ᱞᱮᱫᱟ᱾ ᱟᱨ ᱩᱱᱤ ᱫᱤᱱ ᱨᱮ ᱜᱚᱡ ᱮᱱᱟ, ᱟᱨ ᱜᱚᱡ ᱛᱟᱭᱚᱢ ᱱᱚᱨᱚᱠ ᱨᱮ ᱪᱟᱞᱟᱣ ᱮᱱᱟ᱾ ᱦᱟᱞᱮᱞᱩᱭᱟ᱾ ᱚᱠᱟᱨᱮ ᱪᱟᱞᱟᱣ ᱮᱱᱟ? ᱱᱚᱨᱚᱠ ᱨᱮ ᱪᱟᱞᱟᱣ ᱮᱱᱟ᱾ ᱟᱨ ᱱᱩᱭ ᱢᱮᱱᱮᱫ ᱠᱟᱱᱟ ᱵᱚᱞᱮ, ᱱᱚᱣᱟ ᱠᱚ ᱠᱟᱛᱷᱟ ᱟᱢᱮᱢ ᱡᱚᱜᱟᱣ ᱫᱚᱦᱚ ᱠᱟᱜ ᱤᱭᱟᱹᱛᱮ, ᱤᱧ ᱫᱚ ᱟᱢ ᱞᱟᱹᱜᱤᱫ ᱢᱤᱫᱴᱮᱱ ᱵᱟᱧᱪᱟᱣ ᱤᱧ ᱦᱩᱭ ᱦᱚᱪᱚᱭᱟ ᱢᱩᱪᱟᱹᱫ ᱫᱤᱱ ᱨᱮ᱾ ᱦᱟᱞᱮᱞᱩᱭᱟ᱾ ᱟᱵᱚ ᱛᱮᱦᱮᱧ ᱱᱤᱛ ᱢᱟ ᱵᱟᱧᱪᱟᱣ ᱢᱮᱱᱟᱜ ᱵᱚᱱᱟ, ᱟᱨ ᱢᱤᱫᱴᱮᱡ ᱱᱚᱝᱠᱟᱱᱟᱜ ᱱᱚᱥᱴᱚᱣᱟᱜ ᱦᱤᱡᱩᱜ ᱠᱟᱱ, ᱟᱨ ᱢᱤᱫᱴᱮᱡ ᱱᱚᱝᱠᱟᱱᱟᱜ ᱢᱩᱥᱠᱤᱞᱟᱜ ᱦᱤᱡᱩᱜ ᱠᱟᱱ, ᱟᱨ ᱩᱱᱨᱮ ᱟᱵᱚ ᱪᱮᱫ ᱵᱚᱱ ᱪᱤᱠᱟᱹᱭᱟ? ᱩᱱᱨᱮ ᱪᱮᱫ ᱵᱚᱱ ᱦᱩᱫᱤᱥ ᱜᱮᱭᱟ ᱡᱮ, "ᱵᱟᱵᱟ, ᱢᱟ ᱵᱟᱧᱪᱟᱣᱤᱧ ᱢᱮ, ᱱᱤᱛᱚᱜ ᱫᱚ ᱟᱹᱰᱤ ᱢᱩᱥᱠᱤᱞ ᱨᱮᱧ ᱦᱮᱡ ᱮᱱᱟ"? ᱪᱮ ᱩᱱᱨᱮ ᱦᱩᱭᱩᱜ ᱛᱟᱵᱚᱱᱟ ᱟᱵᱚᱣᱟᱜ ᱜᱚᱦᱟ ᱦᱩᱭᱩᱜ ᱛᱟᱵᱚᱱ ᱜᱮᱭᱟ, ᱟᱵᱚᱣᱟᱜ ᱨᱟᱜ ᱡᱚᱝ ᱦᱩᱭᱩᱜ ᱛᱟᱵᱚᱱ ᱜᱮᱭᱟ, ᱟᱵᱚᱣᱟᱜ ᱠᱚᱭ ᱡᱚᱝ ᱟᱸᱡᱚᱢᱚᱜ ᱛᱟᱵᱚᱱ ᱜᱮᱭᱟ? ᱵᱟᱝ ᱟᱸᱡᱚᱢᱚᱜᱼᱟ᱾ ᱮᱱᱛᱮ ᱪᱮᱫᱟᱜ ᱮ ᱢᱮᱱᱮᱫ ᱠᱟᱱᱟ? ᱱᱤᱛᱚᱜ ᱫᱚ ᱟᱢᱟᱜ ᱚᱠᱛᱮ ᱠᱟᱱᱟ, ᱱᱤᱛᱚᱜ ᱫᱚ ᱟᱢᱟᱜ ᱢᱚᱱᱮ ᱡᱚᱝᱟᱜ ᱠᱟᱱᱟ, ᱱᱤᱛᱚᱜ ᱫᱚ ᱟᱢᱟᱜ ᱟᱸᱥ ᱡᱚᱝᱟᱜ ᱠᱟᱱᱟ᱾ ᱛᱮᱦᱮᱧ ᱟᱢ ᱚᱠᱟᱢ ᱟᱸᱥ ᱟᱠᱟᱫ, ᱟᱨ ᱚᱱᱟ ᱫᱚ ᱤᱥᱚᱨᱮ ᱪᱤᱠᱟᱭ ᱛᱟᱢᱟᱭ? ᱯᱩᱨᱟᱹᱣ ᱛᱟᱢᱟᱭ᱾ ᱪᱤᱠᱟᱭᱟ? ᱯᱩᱨᱟᱹᱣᱟᱭ᱾ ᱛᱤᱥ ᱦᱚᱸ ᱵᱟᱭ ᱞᱟᱡᱟᱣ ᱦᱚᱪᱚ ᱢᱮᱭᱟ᱾ ᱯᱨᱚᱵᱷᱩ ᱟᱡ ᱨᱮᱱ ᱜᱤᱫᱽᱨᱟᱹ ᱠᱚ ᱛᱤᱥ ᱦᱚᱸ ᱵᱟᱭ ᱞᱟᱡᱟᱣ ᱦᱚᱪᱚ ᱠᱚᱣᱟ, ᱵᱟᱭ ᱫᱟᱲᱮᱭᱟᱜ ᱠᱚᱣᱟ᱾ ᱦᱟᱞᱮᱞᱩᱭᱟ, ᱦᱟᱞᱮᱞᱩᱭᱟ᱾ ᱟᱨ ᱚᱱᱟ ᱤᱭᱟᱹᱛᱮ ᱥᱟᱹᱨᱤ ᱜᱮ ᱛᱮᱦᱮᱧ ᱱᱚᱰᱮ ᱟᱵᱚ ᱛᱤᱱᱟᱹᱜ ᱥᱚᱢᱚᱭ ᱟᱨ ᱛᱤᱱᱟᱹᱜ ᱥᱚᱢᱚᱭ ᱫᱷᱟᱹᱵᱤᱡ ᱵᱚᱱ ᱫᱩᱲᱩᱵᱚᱜ ᱠᱟᱱᱟ, ᱟᱨ ᱚᱱᱟ ᱥᱚᱢᱚᱭ ᱤᱥᱚᱨ ᱵᱟᱵᱟ ᱟᱵᱚ ᱡᱤᱭᱚᱱ ᱨᱮ ᱱᱤᱭᱩᱠᱛ ᱴᱷᱤᱠᱟᱹᱣ ᱟᱠᱟᱫ ᱛᱟᱵᱚᱱᱟ᱾ ᱦᱟᱞᱮᱞᱩᱭᱟ᱾ ᱟᱢ ᱛᱤᱱᱟᱹᱜ ᱥᱚᱢᱚᱭ ᱤᱧ ᱞᱟᱹᱜᱤᱫ ᱟᱢ ᱡᱤᱭᱚᱱᱮᱢ ᱵᱤᱛᱟᱹᱣᱮᱫ ᱠᱟᱱᱟ, ᱛᱤᱱᱟᱹᱜ ᱥᱚᱢᱚᱭ ᱫᱤᱱᱮᱢ ᱠᱷᱟᱸᱰᱟᱣᱮᱫ ᱠᱟᱱᱟ, ᱛᱤᱱᱟᱹᱜ ᱥᱚᱢᱚᱭ ᱤᱧ ᱥᱚᱸᱜᱮᱢ ᱜᱟᱯᱟᱞᱢᱟᱨᱟᱜ ᱠᱟᱱᱟ, ᱛᱤᱱᱟᱹᱜ ᱥᱚᱢᱚᱭ ᱤᱧᱟᱹᱜ ᱠᱟᱛᱷᱟ ᱟᱸᱡᱚᱢᱚᱜ ᱠᱟᱱᱟ, ᱦᱮᱸ ᱥᱮ ᱵᱟᱝ? ᱦᱟᱞᱮᱞᱩᱭᱟ᱾ ᱟᱨ ᱚᱱᱟ ᱤᱭᱟᱹᱛᱮ ᱚᱱᱟ ᱥᱚᱢᱚᱭ ᱡᱤᱥᱩᱭ ᱵᱟᱰᱟᱭᱟ, ᱟᱢ ᱞᱟᱹᱜᱤᱫ ᱟᱨ ᱤᱧ ᱞᱟᱹᱜᱤᱫ᱾ ᱟᱨ ᱚᱱᱟ ᱛᱮᱜᱮ ᱢᱮᱱᱮᱫ ᱠᱟᱱᱟ, ᱠᱟᱹᱦᱛᱩ ᱪᱤᱴᱷᱤ ᱨᱮ ᱢᱮᱱᱮᱫ ᱠᱟᱱᱟ, 16 ᱨᱮᱭᱟᱜ 20 ᱨᱮ, ᱠᱟᱛᱷᱟᱭ ᱢᱚᱱᱮᱭᱟᱜ ᱠᱟᱱ ᱦᱚᱲ ᱫᱚ ᱢᱤᱫᱴᱮᱱ ᱯᱚᱨᱦᱚ ᱟᱱᱟᱜ ᱦᱩᱭᱩᱜ ᱛᱟᱭᱟ, ᱦᱮᱸ ᱥᱮ ᱵᱟᱝ? ᱢᱟᱨᱮ ᱱᱤᱭᱚᱢ ᱯᱩᱛᱷᱤ ᱨᱮ ᱢᱮᱱᱮᱫ ᱠᱟᱱᱟ, ᱠᱟᱹᱦᱛᱩ 16 ᱨᱮᱭᱟᱜ 20 ᱨᱮ ᱢᱮᱱᱮᱫ ᱠᱟᱱᱟ, ᱠᱟᱛᱷᱟᱭ ᱢᱚᱱᱮᱭᱟᱜ ᱠᱟᱱ ᱦᱚᱲ ᱫᱚ ᱢᱤᱫᱴᱮᱱ ᱯᱚᱨᱦᱚ ᱟᱱᱟᱜ ᱦᱩᱭᱩᱜ ᱛᱟᱭᱟ᱾ ᱡᱚᱵ ᱫᱤᱱ ᱵᱚᱱ ᱧᱮᱞ ᱞᱮᱠᱷᱟᱱ ᱫᱚ ᱫᱩᱠ ᱛᱟᱦᱮᱸ ᱠᱟᱱᱟ᱾ ᱵᱟᱭᱵᱮᱞ ᱨᱮ ᱟᱭᱢᱟ ᱨᱟᱡᱟ ᱠᱚᱠᱚ ᱛᱟᱦᱮᱸ ᱠᱟᱱᱟ, ᱡᱚᱛᱚ ᱜᱮ ᱚᱱᱠᱟᱱ ᱠᱟᱴᱷᱳᱨ ᱨᱟᱡᱟ ᱠᱚᱠᱚ ᱛᱟᱦᱮᱸ ᱠᱟᱱᱟ᱾ ᱟᱨ ᱩᱱᱠᱩ ᱫᱚ ᱡᱤᱥᱩ ᱵᱤᱨᱳᱫᱷ, ᱤᱥᱚᱨ ᱵᱟᱵᱟ ᱵᱤᱨᱳᱫᱷ ᱨᱮᱠᱚ ᱛᱟᱦᱮᱸ ᱠᱟᱱᱟ᱾ ᱢᱮᱱᱠᱷᱟᱱ ᱩᱱᱠᱩ ᱢᱟᱹᱥᱤ ᱨᱮᱠᱚ ᱦᱮᱡ ᱮᱱᱟ᱾ ᱟᱨ ᱩᱱᱠᱩ ᱫᱚ ᱱᱚᱣᱟ ᱠᱟᱛᱷᱟ ᱚᱞ ᱮᱱ ᱛᱟᱠᱚᱣᱟ᱾ ᱦᱤᱥᱠᱤᱭᱟᱹ ᱨᱟᱡᱟ ᱵᱚᱱ ᱧᱮᱞᱮ ᱠᱟᱱᱟ, ᱱᱮᱵᱩᱠᱟᱫᱱᱮᱥᱟᱨ ᱨᱟᱡᱽ ᱵᱚᱱ ᱧᱮᱞᱮ ᱠᱟᱱᱟ, ᱯᱷᱟᱨᱟᱣ ᱨᱟᱡᱟ ᱵᱚᱱ ᱧᱮᱞᱮ ᱠᱟᱱᱟ᱾ ᱱᱩᱠᱩ ᱫᱚ ᱢᱤᱫᱴᱮᱱ ᱨᱟᱡᱟ ᱠᱚ ᱛᱟᱦᱮᱸ ᱠᱟᱱᱟ᱾ ᱢᱮᱱᱠᱷᱟᱱ ᱫᱷᱟᱹᱨᱛᱤ ᱨᱮ ᱟᱨ ᱩᱱᱠᱩ ᱨᱟᱡᱟ ᱠᱚ ᱛᱟᱦᱮᱸ ᱠᱟᱱᱟ, ᱢᱮᱱᱠᱷᱟᱱ ᱵᱟᱭᱵᱮᱞ ᱨᱮ ᱢᱮᱱᱮᱫ ᱠᱟᱱᱟ ᱮᱠᱮᱱ ᱫᱟᱹᱣᱩᱫ ᱨᱟᱡᱟᱭ ᱛᱟᱦᱮᱸ ᱠᱟᱱᱟ᱾ ᱦᱟᱞᱮᱞᱩᱭᱟ᱾ ᱟᱨ ᱛᱤᱱᱨᱮ ᱫᱟᱹᱣᱩᱫ ᱨᱟᱡᱟ ᱫᱚ ᱤᱥᱚᱨ ᱴᱷᱮᱱ ᱱᱤᱢᱨᱚᱛᱟ ᱠᱟᱛᱮ ᱛᱟᱦᱮᱱ ᱠᱟᱱ ᱛᱟᱦᱮᱸ ᱠᱟᱱᱟ᱾ ᱪᱮᱫ ᱞᱮᱠᱟ ᱠᱟᱛᱮ ᱛᱟᱦᱮᱱ ᱠᱟᱱ ᱛᱟᱦᱮᱸ? ᱱᱤᱢᱨᱚᱛᱟ ᱠᱟᱛᱮ ᱛᱟᱦᱮᱱ ᱠᱟᱱ ᱛᱟᱦᱮᱸ ᱠᱟᱱᱟ᱾ ᱢᱮᱱᱠᱷᱟᱱ ᱟᱡ ᱫᱚ ᱚᱱᱟ ᱢᱮᱱ ᱡᱚᱝᱟᱜ ᱫᱚ ᱵᱟᱭ ᱢᱚᱱ ᱦᱩᱫᱤᱥ ᱠᱟᱜ ᱛᱟᱦᱮᱱᱟ ᱡᱮ ᱤᱧ ᱢᱤᱫ ᱫᱤᱱ ᱦᱤᱞᱳᱜ ᱨᱟᱡᱟᱧ ᱦᱩᱭᱩᱜᱼᱟ ᱢᱮᱱᱛᱮ᱾ ᱟᱵᱚ ᱟᱹᱰᱤ ᱟᱭᱢᱟ ᱦᱚᱲ ᱵᱚᱱ ᱧᱮᱞᱮᱫ ᱠᱟᱱᱟ, ᱤᱧ ᱫᱚ ᱢᱤᱫᱴᱮᱱ ᱨᱟᱡᱟᱧ ᱵᱮᱱᱟᱜ ᱢᱟ, ᱢᱤᱫᱴᱮᱱ ᱨᱟᱡᱟ ᱨᱟᱡᱽᱠᱩᱢᱟᱨᱤᱧ ᱦᱩᱭᱩᱜ ᱢᱟ᱾ ᱵᱟᱝ ᱦᱩᱭ ᱫᱟᱲᱮᱭᱟᱜᱼᱟ᱾ ᱠᱟᱛᱷᱟ ᱦᱩᱭᱩᱜ ᱠᱟᱱᱟ, ᱯᱨᱚᱵᱷᱩ ᱟᱢ ᱞᱟᱹᱜᱤᱫ ᱪᱮᱫ ᱮ ᱱᱤᱭᱟᱹᱛ ᱠᱟᱜᱼᱟ, ᱪᱮᱫ ᱮ ᱨᱚᱲ ᱠᱟᱜᱼᱟ, ᱟᱨ ᱚᱱᱟ ᱵᱮᱜᱚᱨ ᱛᱮ ᱵᱟᱝ ᱦᱩᱭᱩᱜᱼᱟ᱾ ᱦᱟᱞᱮᱞᱩᱭᱟ᱾ ᱢᱤᱫ ᱦᱚᱲᱮ ᱞᱟᱹᱭ ᱠᱮᱫᱟ, ᱵᱚᱞᱮ, ᱟᱹᱰᱤ ᱟᱭᱢᱟᱭ ᱯᱟᱲᱦᱟᱣ ᱠᱮᱫ ᱛᱤᱧᱟᱹ ᱤᱧ ᱨᱮᱱ ᱜᱤᱫᱽᱨᱟᱹ, ᱟᱹᱰᱤ ᱡᱩᱫᱤ ᱦᱟᱢᱮᱥᱟᱭ ᱯᱟᱲᱦᱟᱣ ᱠᱮᱫᱟ, ᱟᱨ ᱱᱚᱝᱠᱟᱱ ᱦᱚᱲ ᱦᱩᱭᱱᱟ, ᱱᱤᱛᱚᱜ ᱞᱟᱹᱴᱩ ᱰᱟᱠᱛᱚᱨ ᱦᱩᱭᱩᱜ ᱛᱤᱧᱟᱹ, ᱟᱹᱰᱤ ᱢᱟᱨᱟᱝ ᱰᱟᱠᱛᱚᱨ ᱦᱩᱭᱩᱜ ᱛᱤᱧᱟᱹ᱾ ᱟᱨ ᱢᱤᱫ ᱰᱟᱠᱛᱚᱨ ᱟᱨ ᱫᱷᱟᱹᱨᱛᱤ ᱨᱮ ᱠᱚ ᱞᱟᱹᱜᱤᱫ ᱢᱤᱫᱴᱮᱱ ᱵᱷᱟᱹᱞᱟᱹᱭ ᱮ ᱠᱟᱹᱢᱤᱭᱟ᱾ ᱢᱮᱱᱠᱷᱟᱱ ᱛᱮᱦᱮᱧ ᱵᱟᱭᱵᱮᱞ ᱵᱚᱱ ᱧᱮᱞ ᱞᱮᱠᱷᱟᱱ, ᱥᱚᱞᱚᱢᱚᱱ ᱨᱟᱡᱽ ᱛᱮᱦᱮᱧ ᱚᱠᱟᱭ ᱠᱷᱚᱡᱚᱜ ᱠᱟᱱ ᱛᱟᱦᱮᱸ ᱠᱟᱱᱟ, ᱚᱠᱚᱭ ᱨᱟᱡᱟᱭ ᱛᱟᱦᱮᱸ ᱠᱟᱱᱟ, ᱩᱱᱤ ᱨᱟᱡᱟ ᱢᱮᱱᱚᱜᱚᱜ ᱫᱚ ᱵᱟᱝ ᱛᱟᱦᱮᱸ ᱠᱟᱱ ᱛᱟᱭᱟ᱾ ᱢᱮᱱᱠᱷᱟᱱ ᱥᱚᱞᱚᱢᱚᱱ ᱨᱟᱡᱟ ᱵᱚᱱ ᱧᱮᱞᱮ ᱠᱟᱱᱟ, ᱩᱱᱤ ᱫᱚ ᱟᱹᱠᱤᱞ ᱚᱠᱟᱭ ᱮᱢᱟᱣᱟᱫᱮ ᱛᱟᱦᱮᱸ ᱠᱟᱱ, ᱚᱱᱟ ᱠᱷᱚᱱ ᱦᱚᱸ ᱛᱤᱱᱟᱹᱜ ᱵᱟᱹᱲᱛᱤ ᱮᱢᱟᱣᱟᱫᱮᱭᱟ᱾ ᱦᱮᱸ ᱥᱮ ᱵᱟᱝ? ᱟᱵᱚ ᱛᱮᱦᱮᱧ ᱚᱠᱟ ᱠᱚ ᱵᱷᱚᱨ ᱫᱟᱱ ᱵᱚᱱ ᱠᱷᱚᱡ ᱠᱟᱱᱟ, ᱚᱱᱟ ᱠᱷᱚᱱ ᱦᱚᱸ ᱵᱟᱹᱲᱛᱤ ᱵᱷᱚᱨ ᱫᱟᱱ ᱵᱚᱱ ᱠᱷᱚᱡ ᱠᱟᱱᱟ᱾ ᱦᱟᱞᱮᱞᱩᱭᱟ᱾ ᱢᱮᱱᱠᱷᱟᱱ ᱛᱮᱦᱮᱧ ᱟᱢ ᱨᱮᱱ ᱜᱤᱫᱽᱨᱟᱹ ᱡᱩᱫᱤ ᱤᱧᱡᱤᱱᱤᱭᱟᱨ ᱮ ᱠᱷᱚᱡᱚᱜ ᱠᱟᱱ ᱠᱷᱟᱱ, ᱟᱢᱮᱢ ᱠᱷᱚᱡᱚᱜ ᱠᱟᱱ ᱠᱷᱟᱱ, ᱟᱨ ᱤᱧᱡᱤᱱᱤᱭᱟᱨ ᱞᱟᱹᱜᱤᱫ ᱠᱚᱭ ᱡᱚᱝ ᱠᱟᱱ ᱠᱷᱟᱱ, ᱦᱩᱭ ᱫᱟᱲᱮᱭᱟᱜᱼᱟ ᱚᱱᱟ ᱠᱚᱭ ᱡᱚᱝ ᱟᱢᱟᱜ ᱵᱟᱝ ᱰᱮᱵᱷᱞᱚᱯᱢᱮᱱᱴᱚᱜᱼᱟ᱾ ᱪᱮᱫᱟᱜ ᱵᱟᱝ ᱰᱮᱵᱷᱞᱚᱯᱚᱜᱼᱟ? ᱱᱚᱣᱟ ᱜᱮ ᱤᱧᱤᱧ ᱢᱮᱱᱮᱫ ᱠᱟᱱᱟ, ᱮᱱᱛᱮ ᱯᱨᱚᱵᱷᱩ ᱫᱚ ᱟᱢᱟᱜ ᱢᱚᱱᱮ ᱨᱮᱭᱟᱜ ᱮ ᱵᱟᱰᱟᱭᱟ᱾ ᱦᱟᱞᱮᱞᱩᱭᱟ᱾ ᱩᱱᱤᱭᱟᱜ ᱢᱚᱱᱮ ᱨᱮᱭᱟᱜ ᱮ ᱵᱟᱰᱟᱭᱟ᱾ ᱢᱮᱱᱠᱷᱟᱱ ᱛᱤᱦᱤᱧ ᱚᱱᱟ ᱰᱮᱵᱷᱞᱚᱯ ᱫᱚ ᱩᱱᱤᱜᱮ ᱜᱚᱲᱚ ᱟᱢᱟ᱾ ᱯᱨᱚᱵᱷᱩ, ᱟᱢ ᱤᱧ ᱨᱮᱱ ᱜᱤᱫᱽᱨᱟᱹ ᱱᱚᱣᱟᱧ ᱞᱟᱹᱭᱟᱢ ᱠᱟᱱᱟ, ᱤᱧᱡᱤᱱᱤᱭᱟᱨ ᱡᱩᱫᱤ ᱦᱩᱭᱩᱜ ᱛᱤᱧ ᱠᱷᱟᱡ ᱫᱚ ᱦᱩᱭ ᱦᱚᱪᱚᱭᱟ᱾ ᱟᱨ ᱡᱩᱫᱤ ᱦᱩᱭᱩᱜ ᱛᱤᱧ ᱠᱷᱟᱡ ᱤᱧ ᱨᱮᱱ ᱢᱤᱫᱴᱮᱱ ᱨᱟᱡᱟᱭ ᱦᱩᱭᱩᱜ ᱛᱤᱧ ᱠᱷᱟᱡ ᱫᱚ ᱦᱩᱭ ᱦᱚᱪᱚᱭᱟ᱾ ᱦᱮᱸ ᱥᱮ ᱵᱟᱝ? ᱢᱮᱱᱠᱷᱟᱱ ᱡᱤᱥᱩ ᱵᱮᱜᱚᱨ ᱛᱮ, ᱵᱟᱵᱟ ᱵᱮᱜᱚᱨ ᱛᱮ ᱟᱵᱚ ᱫᱚ ᱵᱟᱵᱚ ᱫᱟᱲᱮᱭᱟᱜᱼᱟ᱾ ᱟᱵᱚ ᱛᱮᱦᱮᱧ ᱚᱠᱟᱴᱟᱜ ᱵᱚᱱ ᱠᱷᱚᱡᱚᱜ ᱠᱟᱱᱟ, ᱚᱱᱟ ᱩᱱᱤ ᱵᱮᱜᱚᱨ ᱛᱮ ᱛᱤᱥ ᱦᱚᱸ ᱵᱟᱝ ᱦᱩᱭ ᱫᱟᱲᱮᱭᱟᱜᱼᱟ᱾ ᱟᱨ ᱚᱱᱟ ᱤᱭᱟᱹᱛᱮ ᱱᱚᱰᱮ ᱢᱮᱱᱮᱫ ᱠᱟᱱᱟ, ᱱᱚᱣᱟ ᱤᱧᱟᱹᱜ ᱥᱚᱵᱚᱨᱤ ᱨᱮᱭᱟᱜ ᱠᱟᱛᱷᱟᱢ ᱫᱚᱦᱚ ᱡᱚᱜᱟᱣ ᱟᱠᱟᱫ ᱤᱭᱟᱹᱛᱮ ᱤᱧ ᱦᱚᱸ ᱵᱤᱰᱟᱹᱣ ᱨᱮᱭᱟᱜ ᱚᱠᱛᱮ ᱠᱷᱚᱱ ᱟᱢᱤᱧ ᱵᱟᱧᱪᱟᱣ ᱫᱚᱦᱚ ᱢᱮᱭᱟ᱾ ᱟᱹᱰᱤ ᱢᱟᱨᱟᱝ ᱠᱟᱛᱷᱟ ᱠᱟᱱᱟ᱾ ᱛᱤᱦᱤᱧ ᱟᱵᱚ ᱡᱤᱥᱩᱣᱟᱜ ᱠᱟᱛᱷᱟ ᱟᱸᱡᱚᱢ ᱢᱟ ᱟᱹᱰᱤ ᱟᱭᱢᱟ ᱦᱚᱲ ᱜᱮ ᱢᱮᱱᱮᱫ ᱠᱟᱱᱟ, ᱢᱤᱫᱴᱮᱡ ᱟᱸᱡᱚᱢ ᱠᱮᱫᱟ, ᱚᱠᱟᱴᱟᱜ ᱦᱚᱨ ᱟᱲᱮ ᱨᱮᱭᱟᱜ ᱤᱛᱟᱹ ᱛᱟᱦᱮᱸ ᱠᱟᱱ, ᱚᱱᱟ ᱫᱚ ᱪᱤᱞᱤ ᱠᱚ ᱡᱚᱢ ᱠᱮᱫᱟ? ᱪᱮᱫ ᱪᱤᱠᱟᱹᱭᱮᱱᱟ? ᱦᱚᱲᱢᱚ ᱠᱚ ᱞᱮᱵᱮᱫ ᱠᱮᱫᱟ, ᱦᱮᱸ ᱥᱮ ᱵᱟᱝ? ᱟᱨ ᱪᱮᱬᱮ ᱠᱚᱠᱚ ᱦᱟᱞᱟᱝ ᱡᱚᱢ ᱠᱮᱫᱟ, ᱪᱟᱹᱴᱟᱹᱱᱤ ᱪᱮᱛᱟᱱ ᱛᱟᱦᱮᱸ ᱠᱟᱱᱟ᱾ ᱡᱩᱫᱤ ᱚᱱᱟ ᱞᱮᱠᱟ ᱜᱮ ᱡᱩᱫᱤ ᱟᱢ ᱟᱸᱡᱚᱢ ᱠᱟᱛᱮ ᱠᱷᱟᱹᱞᱤᱢ ᱟᱸᱡᱚᱢ ᱫᱚᱦᱚ ᱠᱟᱜ ᱠᱷᱟᱱ, ᱛᱚ ᱟᱢ ᱨᱮ ᱪᱮᱫ ᱜᱩᱱ ᱢᱮᱱᱟᱜ ᱜᱮᱭᱟ? ᱜᱩᱱ ᱢᱮᱱᱟᱜᱼᱟ? ᱵᱟᱹᱱᱩᱜᱼᱟ ᱜᱩᱱ᱾ ᱟᱵᱚ ᱢᱤᱫ ᱢᱤᱫ ᱛᱮ ᱤᱥᱚᱨ ᱵᱟᱵᱟ ᱥᱟᱢᱟᱝ ᱨᱮ ᱟᱵᱚ ᱫᱚ ᱚᱱᱠᱟᱱ ᱚᱠᱛᱮ ᱫᱟᱨᱟᱭ ᱠᱟᱱᱟ, ᱟᱨ ᱩᱱ ᱦᱤᱞᱳᱜ ᱟᱵᱚ ᱡᱚᱵᱟᱵ ᱮᱢᱚᱜ ᱦᱩᱭᱩᱜ ᱛᱟᱵᱚᱱᱟ᱾ ᱮ ᱵᱟᱵᱟ, ᱫᱷᱟᱹᱨᱛᱤ ᱨᱮ ᱤᱧ ᱱᱤᱱᱟᱹᱜ ᱫᱤᱱᱤᱧ ᱠᱟᱹᱢᱤ ᱠᱮᱫᱟ᱾ ᱢᱤᱫᱴᱮᱡ ᱠᱟᱹᱦᱱᱤᱧ ᱯᱟᱲᱦᱟᱣᱮᱫ ᱠᱟᱱ ᱛᱟᱦᱮᱸ ᱠᱟᱱᱟ, ᱟᱨ ᱢᱤᱫ ᱦᱚᱲᱮ ᱮᱢ ᱦᱚᱴᱚ ᱫᱮᱭᱟ 5 ᱢᱚᱱ, ᱢᱤᱫ ᱦᱚᱲᱮ ᱮᱢ ᱦᱚᱴᱚ ᱫᱮᱭᱟ 1 ᱢᱚᱱ, 2 ᱢᱚᱱ, ᱟᱨ ᱱᱚᱝᱠᱟᱱᱟᱜ ᱢᱤᱫᱴᱮᱱ ᱵᱟᱹᱭᱥᱟᱹᱣ ᱮ ᱫᱚᱦᱚ ᱦᱚᱴᱚ ᱠᱟᱫᱟ ᱡᱤᱥᱩ ᱢᱟᱱᱣᱟ ᱠᱚ ᱴᱷᱮᱱ ᱟᱨ ᱩᱱᱠᱩ ᱪᱮᱞᱟ ᱠᱚ ᱴᱷᱮᱱ᱾ ᱟᱨ ᱮ ᱢᱮᱱᱮᱫ ᱠᱟᱱᱟ, ᱦᱮᱡ ᱨᱩᱣᱟᱹᱲ ᱞᱮᱱᱠᱷᱟᱱ ᱱᱚᱣᱟ ᱨᱮᱭᱟᱜ ᱥᱩᱫ ᱤᱧ ᱟᱢ ᱴᱷᱮᱱ ᱠᱷᱚᱱᱤᱧ ᱠᱷᱚᱡᱚᱜᱼᱟ᱾ ᱦᱟᱞᱮᱞᱩᱭᱟ᱾ ᱟᱨ ᱛᱤᱱᱨᱮ ᱚᱱᱟᱭ ᱮᱢᱟᱜ ᱠᱚᱣᱟ, ᱛᱚ ᱛᱤᱱ ᱩᱱᱠᱩ ᱯᱮ ᱦᱚᱲ ᱜᱮ, ᱯᱮ ᱦᱚᱲ ᱡᱚᱛᱚ ᱦᱚᱲ ᱫᱚ ᱚᱱᱟ ᱵᱟᱠᱚ ᱪᱤᱠᱟ ᱫᱟᱲᱮᱭᱟᱫᱟ᱾ ᱢᱮᱱᱠᱷᱟᱱ ᱢᱤᱫ ᱦᱚᱲ ᱫᱚ ᱵᱚᱛᱚᱨ ᱛᱮ ᱟᱨᱮ ᱪᱤᱠᱟ ᱠᱮᱫᱟ? ᱛᱚᱯᱟ ᱵᱟᱭ ᱠᱮᱫᱟᱭ᱾ ᱦᱟᱞᱮᱞᱩᱭᱟ᱾ ᱟᱫᱚ ᱢᱮᱱᱫᱟ, ᱦᱟᱯᱮ ᱡᱤᱥᱩ ᱢᱟᱹᱥᱤ ᱦᱤᱡᱩᱜᱼᱟ ᱱᱟᱦᱟᱜ, ᱦᱮᱡ ᱞᱮᱱᱠᱷᱟᱱ ᱪᱮᱫ ᱤᱧ ᱮᱢ ᱨᱩᱣᱟᱹᱲᱟᱭᱟ, ᱪᱮᱫ ᱤᱧ ᱡᱚᱵᱟᱵ ᱟᱭᱟ, ᱦᱮᱸ ᱥᱮ ᱵᱟᱝ? ᱵᱟᱹᱧ ᱠᱷᱚᱨᱚᱪ ᱪᱟᱵᱟᱭᱟ, ᱵᱟᱹᱧ ᱮᱢ ᱪᱟᱵᱟ ᱠᱚᱣᱟ, ᱥᱮ ᱵᱟᱹᱧ ᱞᱟᱲᱪᱟᱲ ᱦᱟᱛᱟᱲᱟ᱾ ᱟᱵᱚᱣᱟᱜ ᱡᱤᱭᱚᱱ ᱦᱚᱸ ᱚᱱᱠᱟ ᱠᱟᱱ ᱜᱮᱭᱟ᱾ ᱛᱮᱦᱮᱧ ᱟᱵᱚ ᱵᱚᱱ ᱛᱚᱯᱟ ᱵᱟᱭ ᱠᱟᱜ ᱠᱷᱟᱱ, ᱵᱟᱭ ᱜᱮ ᱛᱟᱦᱮᱱ ᱠᱷᱟᱱ, ᱪᱮᱫ ᱮ ᱢᱮᱛᱟᱢᱟ? ᱟᱢ ᱫᱚ ᱱᱚᱣᱟᱭ ᱢᱮᱛᱟᱢᱟ, ᱮ ᱟᱥᱟᱢ ᱠᱚᱲᱟ, ᱦᱮᱸ ᱥᱮ ᱵᱟᱝ? ᱟᱢ ᱫᱚ ᱠᱩᱲᱦᱟᱹ ᱜᱮᱭᱟᱢ, ᱪᱮᱫ ᱦᱚᱸ ᱵᱟᱢ ᱠᱟᱹᱢᱤᱭᱟ, ᱢᱮᱱᱠᱷᱟᱱ ᱵᱷᱟᱜᱮ ᱠᱟᱜ ᱟᱢ᱾ ᱟᱨ ᱟᱢ ᱫᱚ ᱪᱮᱫ ᱞᱮᱠᱟ ᱦᱩᱭᱩᱜ ᱛᱟᱢᱟ ᱢᱩᱪᱟᱹᱫ ᱫᱤᱱ ᱨᱮᱭᱟᱜ ᱵᱟᱦᱨᱮ ᱨᱮ ᱟᱢ ᱫᱚ ᱩᱰᱩᱠ ᱜᱤᱰᱤ ᱦᱚᱪᱚᱜᱼᱟ᱾ ᱦᱟᱞᱮᱞᱩᱭᱟ, ᱦᱟᱞᱮᱞᱩᱭᱟ᱾ ᱵᱟᱦᱨᱮ ᱨᱮ ᱟᱢ ᱫᱚᱢ ᱪᱤᱠᱟᱹᱜᱼᱟ? ᱩᱰᱩᱠ ᱜᱤᱰᱤ ᱦᱚᱪᱚᱜᱼᱟ᱾ ᱪᱟᱞᱟᱜ ᱟᱹᱧ ᱟᱨᱤᱧ ᱦᱤᱡᱩᱜᱼᱟ, ᱪᱟᱞᱟᱜ ᱟᱹᱧ ᱟᱨᱤᱧ ᱦᱤᱡᱩᱜᱼᱟ᱾ ᱛᱮᱦᱮᱧ ᱱᱚᱝᱠᱟᱱᱟᱜ ᱢᱚᱱᱮ ᱡᱚᱝᱟᱜ ᱫᱚ ᱟᱵᱚᱣᱟᱜ ᱡᱤᱭᱚᱱ ᱨᱮ ᱡᱮᱢᱚᱱ ᱟᱞᱚᱵᱚᱱ ᱦᱩᱫᱤᱥ ᱡᱚᱝᱟ, ᱪᱮ ᱤᱧ ᱚᱠᱟ ᱠᱚ ᱠᱟᱛᱷᱟᱧ ᱟᱸᱡᱚᱢ ᱠᱮᱫᱟ ᱟᱨ ᱚᱱᱟ ᱠᱚ ᱠᱟᱛᱷᱟ ᱤᱧ ᱚᱠᱟᱧ ᱪᱮᱫ ᱠᱮᱫᱟ, ᱚᱱᱟ ᱠᱚ ᱠᱟᱛᱷᱟ ᱫᱚ ᱮᱴᱟᱜ ᱠᱚᱧ ᱪᱮᱫ ᱟᱭᱟ᱾ ᱦᱟᱞᱮᱞᱩᱭᱟ᱾ ᱤᱧ ᱱᱚᱣᱟᱧ ᱪᱮᱫ ᱟᱠᱟᱫᱼᱟ, ᱱᱚᱣᱟ ᱠᱚ ᱠᱟᱛᱷᱟ ᱟᱢ ᱟᱸᱡᱚᱢ ᱠᱟᱛᱮ ᱮᱢ ᱫᱚᱦᱚ ᱞᱮᱠᱷᱟᱱ, ᱟᱨ ᱤᱧ ᱫᱚ ᱟᱢ ᱢᱩᱪᱟᱹᱫ ᱫᱤᱱ ᱨᱮ ᱪᱤᱠᱟ ᱢᱤᱭᱟᱹᱧ? ᱵᱟᱹᱲᱤᱡᱟᱜ ᱠᱚ ᱠᱷᱚᱱᱤᱧ ᱵᱟᱧᱪᱟᱣ ᱫᱚᱦᱚ ᱢᱮᱭᱟ᱾ ᱦᱟᱞᱮᱞᱩᱭᱟ᱾ ᱵᱟᱧᱪᱟᱣ ᱫᱚᱦᱚ ᱢᱮᱭᱟ᱾ ᱟᱨ ᱢᱮᱱ ᱠᱟᱱᱟ, ᱥᱤᱠᱟᱨᱤᱭᱟ ᱱᱟᱵᱤ ᱯᱩᱛᱷᱤ ᱟᱨ ᱛᱤᱱ ᱦᱟᱹᱴᱤᱧ ᱟᱨ ᱛᱤᱱ ᱠᱟᱹᱞᱤ ᱨᱮᱭᱟᱜ ᱠᱟᱛᱷᱟᱭ ᱢᱮᱱᱮᱫ ᱠᱟᱱᱟ᱾ ᱛᱤᱱ ᱨᱮ ᱡᱳᱥᱩᱣᱟ ᱫᱚ ᱱᱚᱝᱠᱟᱭ ᱛᱤᱸᱜᱩ ᱠᱟᱱ ᱛᱟᱦᱮᱸ ᱠᱟᱱᱟ ᱟᱨ ᱫᱩᱛ ᱦᱚᱸ ᱚᱸᱰᱮ ᱛᱤᱸᱜᱩ ᱠᱟᱱ ᱛᱟᱦᱮᱸ ᱠᱟᱱᱟ᱾ ᱥᱤᱠᱟᱨᱤᱭᱟᱹ ᱱᱟᱵᱤ ᱯᱩᱛᱷᱤ 3 ᱦᱟᱹᱴᱤᱧ ᱨᱮᱭᱟᱜ 3 ᱠᱟᱹᱞᱤ ᱨᱮ ᱢᱮᱱᱮᱫ ᱠᱟᱱᱟ, ᱛᱤᱱ ᱨᱮ ᱫᱩᱛ ᱮ ᱛᱤᱸᱜᱩ ᱠᱟᱱ ᱛᱟᱦᱮᱸ ᱠᱟᱱᱟ ᱟᱨ ᱡᱳᱥᱩᱣᱟ ᱦᱚᱸ ᱛᱤᱸᱜᱩ ᱠᱟᱱ ᱛᱟᱦᱮᱸ ᱠᱟᱱᱟ, ᱫᱩᱛ ᱡᱳᱥᱩᱣᱟ ᱴᱷᱮᱱ ᱵᱟᱭ ᱥᱩᱨ ᱫᱟᱲᱮᱭᱟᱜ ᱠᱟᱱ ᱛᱟᱦᱮᱸ ᱠᱟᱱᱟ᱾ ᱦᱟᱞᱮᱞᱩᱭᱟ᱾ ᱪᱤᱠᱟᱹᱛᱮ ᱵᱟᱭ ᱥᱩᱨ ᱫᱟᱲᱮᱭᱟᱜ ᱠᱟᱱ ᱛᱟᱦᱮᱸ ᱠᱟᱱᱟ? ᱮᱱᱛᱮ ᱩᱱᱤᱭᱟᱜ ᱡᱤᱭᱚᱱ, ᱩᱱᱤᱭᱟᱜ ᱦᱚᱲᱢᱚ ᱨᱮ ᱪᱮᱫ ᱛᱟᱦᱮᱸ ᱠᱟᱱᱟ? ᱢᱟᱹᱭᱞᱟᱹ ᱠᱤᱪᱨᱤᱡ ᱛᱟᱦᱮᱸ ᱠᱟᱱ ᱛᱟᱭᱟ᱾ ᱦᱟᱞᱮᱞᱩᱭᱟ᱾ ᱪᱮᱫ ᱛᱟᱦᱮᱸ ᱠᱟᱱ ᱛᱟᱭᱟ? ᱢᱟᱹᱭᱞᱟᱹ ᱠᱤᱪᱨᱤᱡ ᱛᱟᱦᱮᱸ ᱠᱟᱱ ᱛᱟᱭᱟ᱾ ᱟᱨ ᱢᱟᱹᱭᱞᱟᱹ ᱠᱤᱪᱨᱤᱡ ᱤᱭᱟᱹᱛᱮ ᱵᱟᱭ ᱦᱮᱡ ᱫᱟᱲᱮᱭᱟᱜ ᱠᱟᱱ ᱛᱟᱦᱮᱸ ᱠᱟᱱᱟ ᱫᱩᱛ ᱫᱚ᱾ ᱟᱨ ᱡᱤᱥᱩ ᱢᱟᱹᱥᱤ ᱟᱡᱨᱮᱱ ᱫᱩᱛ ᱩᱱᱤ ᱴᱷᱮᱱ ᱵᱟᱭ ᱥᱩᱨ ᱫᱟᱲᱮᱭᱟᱜ ᱠᱟᱱ ᱛᱟᱦᱮᱸ ᱠᱟᱱᱟ᱾ ᱟᱨ ᱚᱱᱟ ᱤᱭᱟᱹᱛᱮ ᱥᱟᱹᱨᱤᱜᱮ ᱛᱮᱦᱮᱧ ᱡᱳᱥᱩᱣᱟ ᱫᱚ ᱛᱮᱦᱮᱧ ᱩᱱᱤ ᱪᱮᱛᱟᱱ ᱨᱮ, ᱩᱱᱤ ᱨᱮᱱ ᱵᱟᱪᱷᱟᱣᱤᱡ ᱮ ᱛᱟᱦᱮᱸ ᱠᱟᱱᱟ᱾ ᱤᱧ ᱦᱚᱸ ᱤᱥᱚᱨ ᱨᱮᱱ ᱵᱟᱪᱷᱟᱣᱤᱡ ᱠᱟᱹᱱᱟᱹᱧ, ᱟᱢ ᱦᱚᱸ ᱤᱥᱚᱨ ᱨᱮᱱ ᱵᱟᱪᱷᱟᱣᱤᱡ ᱠᱟᱱᱟᱢ᱾ ᱛᱚᱵᱮ ᱟᱞᱟᱝᱟᱜ ᱡᱤᱭᱚᱱ ᱨᱮ ᱡᱩᱫᱤ ᱢᱟᱹᱭᱞᱟᱹ ᱠᱤᱪᱨᱤᱡ ᱞᱟᱝ ᱦᱚᱨᱚᱜ ᱟᱠᱟᱱ ᱠᱷᱟᱱ, ᱢᱚᱛᱞᱚᱵ ᱢᱟᱹᱥᱤᱭᱟᱜ ᱚᱠᱟᱴᱟᱜ ᱞᱟᱝ ᱦᱚᱨᱚᱜ ᱟᱠᱟᱫ ᱡᱩᱫᱤ ᱢᱟᱹᱭᱞᱟᱹ ᱟᱠᱟᱱ ᱠᱷᱟᱱ, ᱯᱨᱚᱵᱷᱩ ᱡᱤᱥᱩ ᱢᱟᱹᱥᱤ ᱢᱮᱱᱮᱫ ᱠᱟᱱᱟ, ᱚᱠᱛᱮ ᱫᱚ ᱱᱤᱛ ᱦᱚᱸ ᱠᱟᱱ ᱜᱮᱭᱟ ᱟᱢ ᱞᱟᱹᱜᱤᱫ ᱛᱮ᱾ ᱟᱨ ᱢᱟ ᱠᱚᱭ ᱵᱚᱱ ᱟᱨ ᱵᱚᱱ ᱢᱮᱱᱟ ᱡᱮ, "ᱮ ᱵᱟᱵᱟ, ᱤᱧ ᱚᱠᱟ ᱛᱟᱦᱮᱸ ᱠᱟᱱ ᱛᱤᱧ ᱡᱤᱭᱚᱱ ᱫᱚ ᱦᱩᱭ ᱫᱟᱲᱮᱭᱟᱜᱼᱟ ᱤᱧ ᱴᱷᱮᱱ ᱠᱷᱚᱱ ᱨᱮᱡ ᱟᱠᱟᱱᱟ, ᱦᱮᱸ? ᱟᱨ ᱢᱮᱱᱟᱜ ᱛᱟᱭ ᱮ ᱮᱢ ᱜᱤᱰᱤ ᱦᱚᱪᱚ ᱟᱠᱟᱱᱟ, ᱦᱮᱸ ᱥᱮ ᱵᱟᱝ? ᱟᱨ ᱚᱱᱟ ᱮᱢ ᱨᱩᱣᱟᱹᱲᱟᱹᱧ ᱢᱮ᱾" ᱥᱟᱢᱥᱩᱱ ᱛᱤᱱ ᱨᱮ ᱠᱚᱭ ᱠᱮᱫᱟ, ᱟᱨ ᱚᱱᱟ ᱥᱚᱠᱛᱤ ᱫᱟᱲᱮ ᱫᱚ ᱢᱩᱪᱟᱹᱫ ᱫᱤᱱ ᱨᱮ ᱧᱟᱢ ᱠᱮᱫ ᱜᱮᱭᱟ᱾ ᱧᱟᱢ ᱠᱮᱫ ᱜᱮᱭᱟᱭ᱾ ᱟᱵᱚ ᱦᱚᱸᱵᱚᱱ ᱠᱚᱭᱟ ᱯᱨᱚᱵᱷᱩ ᱤᱥᱚᱨ ᱵᱟᱵᱟ ᱥᱟᱢᱟᱝ ᱨᱮ, ᱡᱮ ᱚᱱᱟ ᱚᱠᱟ ᱠᱚ ᱥᱚᱠᱛᱤ ᱛᱟᱦᱮᱸ ᱠᱟᱱ, ᱚᱠᱟ ᱫᱟᱲᱮ ᱛᱟᱦᱮᱸ ᱠᱟᱱ, ᱦᱩᱭ ᱫᱟᱲᱮᱭᱟᱜᱼᱟ ᱟᱵᱚ ᱴᱷᱮᱱ ᱠᱚ ᱨᱮᱡ ᱠᱟᱱᱟ ᱟᱨ ᱢᱮᱱᱟᱜ ᱛᱟᱭ ᱜᱮ ᱮᱢ ᱜᱤᱰᱤ ᱦᱚᱪᱚ ᱠᱟᱱᱟ᱾ ᱦᱟᱞᱮᱞᱩᱭᱟ᱾ ᱟᱨ ᱚᱱᱟ ᱤᱭᱟᱹᱛᱮ ᱥᱟᱹᱨᱤᱜᱮ ᱟᱵᱚ ᱞᱟᱹᱜᱤᱫ ᱚᱱᱟᱜᱮ ᱠᱷᱚᱡ ᱠᱟᱱᱟ ᱛᱮᱦᱮᱧ, ᱟᱢ ᱡᱩᱫᱤ ᱟᱢᱟᱜ ᱠᱤᱪᱨᱤᱡ ᱠᱚᱛᱮ ᱢᱟᱹᱭᱞᱟᱹ ᱜᱮ ᱠᱷᱟᱱ, ᱦᱚᱲᱢᱚ ᱨᱮᱭᱟᱜ ᱢᱤᱫᱴᱮᱱ ᱢᱚᱱ ᱚᱱᱛᱚᱨ ᱨᱮᱭᱟᱜ ᱢᱚᱱ ᱠᱚ ᱡᱩᱫᱤ ᱢᱟᱹᱭᱞᱟᱹ ᱜᱮ ᱠᱷᱟᱱ, ᱚᱠᱟᱴᱟᱜ ᱮᱢ ᱦᱚᱨᱚᱜ ᱦᱚᱪᱚ ᱞᱮ, ᱤᱥᱚᱨᱮ ᱦᱚᱨᱚᱜ ᱟᱢᱮ ᱛᱟᱦᱮᱸ ᱠᱟᱱ, ᱛᱤᱱᱨᱮ ᱱᱟᱣᱟ ᱡᱤᱭᱚᱱᱮᱢ ᱦᱟᱛᱟᱣ ᱠᱮᱫᱟ, ᱱᱟᱣᱟ ᱦᱚᱲ ᱟᱢᱮᱢ ᱛᱟᱦᱮᱸ ᱠᱟᱱᱟ, ᱚᱱᱟ ᱛᱤᱱᱨᱮ ᱟᱢ ᱫᱚ ᱚᱱᱟᱢ ᱢᱟᱹᱭᱞᱟᱹ ᱠᱮᱫᱟ, ᱢᱮᱱᱮᱫ ᱠᱟᱱᱟ ᱤᱥᱚᱨ ᱵᱟᱵᱟ ᱴᱷᱮᱱ, ᱱᱤᱛ ᱟᱨᱦᱚᱸ ᱠᱟᱥᱟᱜ ᱢᱮ, ᱟᱨᱦᱚᱸ ᱤᱥᱚᱨ ᱵᱟᱵᱟᱭ ᱮᱢᱟᱢᱟ, ᱨᱚᱲ ᱨᱩᱣᱟᱹᱲᱮ ᱮᱢᱟᱢᱟ, ᱤᱥᱚᱨ ᱟᱢᱮ ᱜᱚᱲᱚ ᱟᱢᱟ᱾ ᱛᱤᱱ ᱟᱹᱰᱤ ᱢᱟᱨᱟᱝ ᱠᱟᱛᱷᱟ᱾ ᱟᱫᱚ ᱚᱱᱟ ᱤᱭᱟᱹᱛᱮ ᱢᱮᱱᱮᱫ ᱠᱟᱱᱟ ᱵᱚᱞᱮ, ᱚᱱᱟ ᱚᱠᱛᱮ, ᱢᱩᱪᱟᱹᱫ ᱚᱠᱛᱮ ᱨᱮ ᱟᱢ ᱚᱱᱟ ᱵᱤᱰᱟᱹᱣ ᱨᱮ ᱪᱤᱠᱟᱹᱜᱼᱟ? ᱵᱟᱧᱪᱟᱣ ᱪᱟᱞᱟᱜᱼᱟ᱾ ᱡᱳᱥᱩᱣᱟ ᱟᱹᱰᱤ ᱢᱟᱨᱟᱝ ᱠᱟᱛᱷᱟᱭ ᱢᱮᱛᱟᱣ ᱠᱟᱱᱟ ᱤᱥᱚᱨ ᱵᱟᱵᱟ᱾ ᱟᱢ ᱚᱱᱟ ᱠᱟᱛᱷᱟ ᱫᱩᱛᱮ ᱢᱮᱱᱮᱫ ᱠᱟᱱᱟ, ᱚᱱᱟ ᱦᱚᱸ ᱟᱵᱚ ᱛᱟᱞᱟᱨᱮ ᱛᱮᱦᱮᱧ ᱥᱚᱨᱜᱚ ᱫᱩᱛ ᱢᱮᱛᱟᱜ ᱢᱮ ᱤᱥᱚᱨ ᱨᱮᱱ ᱡᱤᱣ, ᱡᱤᱣ ᱫᱚ ᱡᱤᱥᱩ ᱢᱟᱹᱥᱤ ᱠᱟᱱᱟ᱾ ᱟᱨ ᱤᱥᱚᱨ ᱵᱟᱵᱟ ᱦᱚᱸ ᱡᱤᱣ ᱠᱟᱱᱟ᱾ ᱟᱨ ᱩᱱᱤ ᱫᱚ ᱟᱛᱢᱟ ᱟᱨ ᱡᱤᱣ ᱥᱮᱫ ᱞᱮᱠᱟᱛᱮ ᱟᱵᱚ ᱛᱟᱞᱟ ᱫᱚᱥᱟᱭ ᱮᱢᱟ ᱵᱚᱱ ᱠᱟᱱᱟ? ᱪᱮᱫ ᱨᱮᱭᱟᱜ ᱫᱟᱱᱮ ᱮᱢᱟ ᱵᱚᱱ ᱠᱟᱱᱟ? ᱤᱥᱚᱨ ᱵᱟᱵᱟᱣᱟᱜ ᱦᱚᱨ ᱫᱟᱱ᱾ ᱦᱟᱞᱮᱞᱩᱭᱟ᱾ ᱥᱟᱯᱳᱡ ᱟᱵᱚ ᱵᱚᱱ ᱢᱮᱱ ᱠᱷᱟᱡ, ᱵᱟᱭᱵᱮᱞ ᱮ ᱢᱮᱱᱮᱫ ᱠᱟᱱᱟ, ᱵᱤᱰᱟᱹᱣ ᱟᱴᱠᱟᱨᱤᱧ ᱢᱮ ᱟᱨ ᱪᱟᱠᱷᱟ ᱟᱹᱭᱠᱟᱹᱣᱤᱧ ᱢᱮ᱾ ᱦᱮᱸ? ᱵᱤᱰᱟᱹᱣ ᱟᱴᱠᱟᱨᱤᱧ ᱢᱮ ᱟᱨ ᱪᱟᱠᱷᱟ ᱟᱹᱭᱠᱟᱹᱣᱤᱧ ᱢᱮ᱾ ᱤᱧᱤᱧ ᱦᱮᱲᱮᱢ ᱜᱮᱭᱟ ᱥᱮ ᱵᱟᱹᱧ ᱦᱮᱲᱮᱢᱟ? ᱦᱟᱞᱮᱞᱩᱭᱟ᱾ ᱦᱟᱞᱮᱞᱩᱭᱟ᱾ ᱤᱥᱚᱨᱤᱧ ᱥᱟᱨᱦᱟᱣ ᱜᱮ ᱠᱟᱱᱟ, ᱛᱮᱦᱮᱧ ᱟᱵᱚᱣᱟᱜ ᱡᱤᱭᱚᱱ ᱞᱟᱹᱜᱤᱫ ᱛᱮ ᱚᱠᱟ ᱮᱢ ᱟᱠᱟᱫ ᱦᱚᱨ ᱫᱚ ᱟᱵᱚ ᱵᱚᱱ ᱟᱛᱟᱝᱟ᱾ ᱟᱛᱟᱝ ᱟᱵᱚ, ᱡᱮᱢᱚᱱ ᱤᱥᱚᱨ ᱵᱟᱵᱟᱭ ᱜᱚᱲᱚ ᱟᱵᱚᱱ ᱢᱩᱪᱟᱹᱫ ᱫᱤᱱ ᱨᱮ᱾ ᱢᱟᱛᱷᱟᱭ ᱚᱞᱟᱜ ᱵᱷᱟᱜᱮ ᱥᱚᱢᱵᱟᱫ ᱵᱚᱱ ᱧᱮᱞᱟ, 5 ᱦᱟᱹᱴᱤᱧ ᱟᱨ ᱚᱱᱟ ᱨᱮᱭᱟᱜ 1 ᱠᱟᱹᱞᱤ ᱨᱮᱭᱟᱜ ᱠᱟᱛᱷᱟ ᱵᱚᱱ ᱧᱮᱞᱟ᱾ ᱪᱟᱣ ᱢᱟ ᱱᱟᱦᱟᱜ ᱵᱚᱱ ᱧᱮᱞᱟ 1 ᱠᱟᱹᱞᱤ ᱨᱮᱭᱟᱜ ᱠᱟᱛᱷᱟ᱾ 1 ᱟᱨ 2 ᱨᱮᱭᱟᱜ ᱵᱚᱱ ᱯᱟᱲᱦᱟᱣᱟ᱾ ᱟᱫᱚ ᱩᱱᱠᱩ ᱜᱟᱫᱮᱞ ᱦᱚᱲ ᱧᱮᱞ ᱠᱟᱛᱮ ᱵᱩᱨᱩ ᱛᱮᱭ ᱫᱮᱡ ᱮᱱᱟ ᱟᱨᱮ ᱫᱩᱲᱩᱵ ᱮᱱᱟ᱾ ᱠᱷᱟᱱ ᱩᱱᱤ ᱨᱮᱱ ᱪᱮᱞᱟ ᱠᱚ ᱩᱱᱤ ᱴᱷᱮᱱ ᱠᱚ ᱦᱮᱡ ᱥᱩᱨ ᱮᱱᱟ᱾ ᱟᱫᱚᱭ ᱜᱟᱞᱢᱟᱨᱟᱣᱟᱫ ᱠᱚᱣᱟ ᱛᱮᱭᱮ ᱪᱮᱫ ᱟᱫ ᱠᱚᱣᱟ ᱱᱚᱝᱠᱟ ᱢᱮᱱ ᱠᱟᱛᱮ᱾ ᱦᱟᱞᱮᱞᱩᱭᱟ᱾ ᱡᱟᱵ ᱛᱟᱠ ᱟᱵᱚ ᱛᱮᱦᱮᱧ ᱭᱤᱥᱩ ᱢᱟᱹᱥᱤ ᱴᱷᱮᱱ ᱵᱟᱵᱚᱱ ᱥᱩᱨᱩᱜᱼᱟ, ᱡᱤᱥᱩ ᱧᱮᱞᱛᱮ ᱵᱟᱵᱚᱱ ᱪᱟᱞᱟᱜᱼᱟ, ᱛᱟᱵ ᱛᱟᱠ ᱤᱥᱚᱨ ᱵᱟᱵᱟ ᱚᱠᱟᱴᱟᱜ ᱵᱷᱚᱨ ᱵᱚᱱ ᱠᱷᱚᱡ ᱠᱟᱱ ᱵᱟᱵᱚᱱ ᱧᱟᱢ ᱫᱟᱲᱮᱭᱟᱜᱼᱟ᱾ ᱧᱟᱢ ᱜᱮᱭᱟᱵᱚᱱ, ᱪᱮᱫ ᱵᱚᱱ ᱢᱮᱱ ᱠᱮᱭᱟ ᱵᱚᱭᱦᱟ, ᱵᱚᱱ ᱧᱟᱢ ᱜᱮᱭᱟᱵᱚᱱ, ᱟᱵᱚ ᱵᱚᱱ ᱧᱟᱢ ᱫᱟᱲᱮᱭᱟᱜᱼᱟ᱾ ᱛᱤᱥ ᱦᱚᱸ ᱵᱟᱵᱚᱱ ᱧᱟᱢ ᱫᱟᱲᱮᱭᱟᱜᱼᱟ᱾ ᱡᱤᱥᱩ ᱴᱷᱮᱱ ᱟᱵᱚ ᱵᱚᱱ ᱥᱩᱨ ᱞᱮᱱᱠᱷᱟᱱ, ᱛᱮᱦᱮᱧ ᱢᱟᱨᱛᱷᱟ ᱟᱨ ᱢᱟᱨᱤᱭᱟᱢ ᱛᱟᱹᱠᱤᱱ ᱮᱢ ᱧᱮᱞ ᱞᱮᱠᱷᱟᱱ, ᱩᱱᱠᱤᱱ ᱨᱮ ᱡᱤᱥᱩ ᱠᱤᱱ ᱱᱮᱣᱛᱟ ᱠᱮᱫᱮᱭᱟ᱾ ᱦᱮᱸ? ᱟᱨ ᱛᱮᱦᱮᱧ ᱢᱟᱨᱛᱷᱟ ᱫᱚ ᱟᱹᱰᱤ ᱠᱟᱡᱟᱠ ᱮ ᱩᱫᱩᱨ ᱫᱩᱯᱩᱲ ᱮᱱᱟ, ᱦᱮᱸ ᱥᱮ ᱵᱟᱝ? ᱪᱤᱠᱟᱭᱱᱟᱭ? ᱩᱫᱩᱨ ᱫᱩᱯᱩᱲ ᱮᱱᱟᱭ, ᱥᱟᱵ ᱥᱩᱥᱩᱨ ᱞᱟᱹᱜᱤᱫ᱾ ᱢᱮᱱᱠᱷᱟᱱ ᱡᱤᱥᱩᱣᱟᱜ ᱠᱟᱛᱷᱟ ᱟᱸᱡᱚᱢ ᱞᱟᱹᱜᱤᱫ ᱫᱚ ᱵᱟᱭ ᱛᱟᱦᱮᱸ ᱞᱮᱱᱟ᱾ ᱦᱮᱸ ᱥᱮ ᱵᱟᱝ? ᱢᱮᱱᱠᱷᱟᱱ ᱛᱮᱦᱮᱧ ᱟᱵᱚ ᱡᱤᱥᱩ ᱛᱤᱱ ᱨᱮᱵᱚᱱ ᱥᱩᱨᱩᱜᱼᱟ, ᱧᱮᱞ ᱢᱮ ᱫᱩᱞᱟᱹᱲᱤᱭᱟᱹ ᱠᱚ, ᱤᱥᱚᱨ ᱵᱟᱵᱟ ᱚᱵᱷᱤᱥᱮᱠ ᱟᱢ ᱴᱷᱮᱱ ᱠᱷᱚᱱ ᱛᱤᱥ ᱦᱚᱸ ᱵᱟᱝ ᱨᱮᱡᱚᱜᱼᱟ᱾ ᱦᱮᱸ, ᱵᱟᱹᱱᱩᱜ ᱛᱟᱭ ᱨᱮᱦᱚᱸ ᱩᱱᱤ ᱴᱷᱮᱱ ᱠᱷᱚᱱᱮᱢ ᱨᱮᱡ ᱛᱩᱠᱩᱡ ᱟᱢᱮᱢ ᱧᱟᱢ ᱡᱩᱴᱤᱡᱟ᱾ ᱦᱟᱞᱮᱞᱩᱭᱟ᱾ ᱪᱤᱠᱟᱭᱟ? ᱧᱟᱢ ᱡᱩᱴᱤᱡᱟ᱾ ᱮᱱᱛᱮ ᱪᱮᱫᱟᱜ? ᱱᱚᱣᱟ ᱫᱚ ᱤᱥᱚᱨᱟᱜ ᱢᱤᱫᱴᱮᱱ ᱚᱵᱷᱤᱥᱮᱠ ᱠᱟᱱᱟ᱾ ᱟᱨ ᱚᱱᱟᱛᱮ ᱡᱤᱥᱩ ᱫᱚ ᱩᱱᱠᱩᱭ ᱢᱮᱛᱟᱜ ᱠᱚᱣᱟ, ᱜᱟᱞᱢᱟᱨᱟᱣ ᱠᱚᱣᱟ, ᱫᱩᱲᱩᱵ ᱮᱱᱛᱮ ᱪᱟᱞᱟᱣ ᱱᱟᱠᱚ ᱪᱮᱞᱟ ᱰᱟᱭᱨᱮᱠᱴ᱾ ᱡᱤᱥᱩ ᱥᱮ ᱟᱢ ᱴᱷᱮᱱ ᱦᱤᱡᱩᱜᱼᱟ? ᱪᱮᱫ ᱵᱚᱱ ᱢᱮᱱ ᱠᱮᱭᱟ? ᱡᱤᱥᱩ ᱟᱢ ᱴᱷᱮᱱ ᱦᱤᱡᱩᱜᱼᱟ? ᱪᱟᱞᱟᱣ ᱦᱩᱭᱩᱜᱼᱟ ᱡᱤᱥᱩ ᱥᱩᱨ᱾ ᱱᱤᱢᱨᱚᱛᱚ ᱦᱩᱭᱩᱜᱼᱟ, ᱱᱤᱫᱟᱹᱱ ᱦᱩᱭᱩᱜᱼᱟ᱾ ᱛᱷᱚᱲᱟ ᱞᱟᱦᱟ ᱵᱚᱱ ᱥᱮᱨᱮᱧ ᱠᱮᱫᱟ, ᱟᱢᱟᱜ ᱡᱟᱸᱜᱟ ᱵᱩᱴᱟᱹ ᱨᱤᱧ ᱦᱮᱡ ᱟᱠᱟᱱᱟ᱾ ᱵᱟᱵᱟ, ᱟᱢᱟᱜ ᱡᱟᱸᱜᱟ ᱵᱩᱴᱟᱹ ᱨᱤᱧ ᱦᱮᱡ ᱟᱠᱟᱱᱟ᱾ ᱦᱮᱸ ᱥᱮ ᱵᱟᱝ? ᱟᱢ ᱜᱮ ᱵᱟᱵᱟ, ᱟᱢ ᱜᱮ ᱤᱥᱚᱨ᱾ ᱛᱮᱦᱮᱧ ᱟᱢ ᱴᱷᱮᱱ ᱤᱧ ᱦᱮᱡ ᱟᱠᱟᱱᱟ᱾ ᱛᱮᱦᱮᱧ ᱵᱟᱵᱟ ᱴᱷᱮᱱ ᱵᱟᱢ ᱥᱩᱨ ᱞᱮᱱᱠᱷᱟᱱ, ᱮᱠᱲᱩᱢ ᱠᱟᱛᱮ ᱪᱮᱫᱟᱜ ᱵᱚᱱ ᱮᱠᱲᱩᱢᱚᱜ ᱠᱟᱱᱟ ᱯᱨᱚᱵᱷᱩ ᱴᱷᱮᱱ? ᱱᱮᱢᱨᱚᱛᱟᱜ ᱠᱟᱱᱟ ᱵᱚᱱ, ᱡᱮ ᱱᱤᱫᱷᱟᱹ ᱠᱟᱛᱮ ᱤᱥᱚᱨ ᱵᱟᱵᱟ ᱴᱷᱮᱱ ᱵᱚᱱ ᱪᱤᱠᱟᱭᱮᱫᱟ? ᱠᱷᱚᱡᱚᱜ ᱠᱟᱱᱟ᱾ ᱦᱟᱞᱮᱞᱩᱭᱟ, ᱦᱟᱞᱮᱞᱩᱭᱟ᱾ ᱵᱚᱭᱦᱟ ᱢᱤᱫᱴᱤᱡ ᱮᱱᱟᱨᱮ ᱯᱷᱳᱱ ᱛᱮᱧ ᱞᱟᱹᱭᱟᱭ ᱠᱟᱱᱟ᱾ ᱚᱠᱚᱭ ᱵᱟᱲᱟᱭ ᱫᱟᱜᱟ ᱥᱮ ᱵᱟᱝ? ᱵᱤᱥᱥᱟᱹᱥ ᱫᱚᱦᱚᱭ ᱢᱮ, ᱨᱚᱵᱤᱵᱟᱨ ᱫᱤᱱᱮ ᱥᱤᱛᱩᱝ ᱜᱮᱭᱟ᱾ ᱦᱟᱞᱮᱞᱩᱭᱟ᱾ ᱮᱱᱛᱮ ᱟᱹᱰᱤ ᱟᱭᱢᱟ ᱦᱚᱲ ᱤᱥᱚᱨ ᱵᱟᱵᱟ ᱵᱟᱠᱚ ᱥᱮᱵᱟ ᱫᱟᱲᱮᱭᱟᱜᱼᱟ᱾ ᱦᱮᱸ ᱥᱮ ᱵᱟᱝ? ᱪᱟᱛᱚᱢ ᱵᱟᱹᱱᱩᱜᱼᱟ, ᱦᱚᱭᱛᱚ ᱥᱟᱺᱜᱤᱧ ᱜᱮᱭᱟ, ᱢᱮᱱᱠᱷᱟᱱ ᱤᱥᱚᱨ ᱟᱢ ᱞᱟᱹᱜᱤᱫ ᱫᱟᱭᱟ᱾ ᱤᱥᱚᱨ ᱵᱟᱵᱟ ᱟᱢ ᱞᱟᱹᱜᱤᱫ ᱫᱟᱭᱟ᱾ ᱤᱧ ᱢᱮᱛᱟ ᱫᱮᱭᱟ, ᱵᱚᱭᱦᱟ ᱵᱟᱭ ᱫᱟᱜᱟ, ᱫᱟᱹᱨᱩᱱᱟᱭ᱾ ᱡᱟᱹᱨᱩᱲ ᱜᱮ᱾ ᱪᱟᱞᱟᱣ ᱦᱟᱯᱛᱟ ᱵᱚᱱ ᱦᱤᱡᱩᱜ ᱠᱟᱱ ᱛᱟᱦᱮᱸᱫ, ᱛᱤᱱᱟᱹᱜ ᱦᱚᱲ ᱵᱚᱱ ᱦᱮᱡ ᱞᱮᱱᱟ? ᱞᱟᱦᱟ ᱧᱚᱜ ᱮ ᱫᱟᱜ ᱮᱫ ᱠᱟᱱ ᱛᱟᱦᱮᱱᱟ, ᱥᱤᱵᱨᱟᱛ ᱫᱚ ᱠᱟᱡᱟᱠ ᱮ ᱫᱟᱜ ᱮᱫ ᱛᱟᱦᱮᱱᱟ, ᱦᱮᱸ ᱥᱮ ᱵᱟᱝ? ᱢᱮᱱᱠᱷᱟᱱ ᱟᱵᱚ ᱵᱚᱱ ᱵᱟᱲᱟᱭᱟ, ᱛᱮᱦᱮᱧ ᱜᱤᱨᱡᱟᱹ ᱫᱤᱱ ᱠᱟᱱᱟ, ᱥᱮᱵᱟ ᱫᱤᱱ ᱠᱟᱱᱟ, ᱢᱮᱱᱠᱷᱟᱱ ᱤᱥᱚᱨ ᱵᱟᱵᱟ ᱚᱱᱟ ᱥᱚᱢᱚᱭ ᱨᱮ ᱪᱤᱠᱟ ᱠᱮᱫᱟᱭ? ᱫᱟᱹᱨᱩᱱ ᱠᱮᱫᱟᱭ᱾ ᱦᱟᱞᱮᱞᱩᱭᱟ᱾ ᱤᱧ ᱦᱚᱧ ᱢᱮᱱ, ᱤᱧ ᱠᱚᱭ ᱡᱚᱝ ᱠᱟᱱᱟ, ᱵᱟᱵᱟ, ᱪᱮᱫ ᱦᱩᱭᱩᱜᱼᱟ? ᱯᱨᱚᱛᱮᱠ ᱦᱟᱯᱛᱟ ᱜᱮ ᱫᱟᱜ ᱦᱩᱭᱩᱜ ᱠᱟᱱ, ᱵᱟᱠᱚ ᱦᱮᱡ ᱫᱟᱲᱮᱭᱟᱜ ᱠᱟᱱ, ᱪᱮᱫ ᱦᱩᱭᱩᱜᱼᱟ ᱵᱟᱵᱟ? ᱪᱮᱫ ᱞᱮᱠᱟ ᱞᱮ ᱥᱮᱵᱟ? ᱪᱮᱫ ᱞᱮᱠᱟ ᱞᱮ ᱥᱟᱨᱦᱟᱣ ᱢᱮᱭᱟ? ᱯᱨᱚᱵᱷᱩ ᱟᱢᱟᱜ ᱢᱚᱱᱫᱤᱨ ᱨᱮ, ᱯᱨᱚᱵᱷᱩ ᱟᱢᱟᱜ ᱜᱷᱟᱨᱚᱸᱡᱽ ᱨᱮ ᱟᱢ ᱞᱮ ᱢᱚᱦᱤᱢᱟ᱾ ᱢᱚᱱᱫᱤᱨ ᱫᱚ ᱟᱢ ᱠᱟᱱᱟ, ᱦᱮᱸ ᱥᱮ ᱵᱟᱝ? ᱪᱟᱞᱟᱣᱮᱱ ᱦᱟᱯᱛᱟ ᱠᱤᱫᱩᱵ ᱜᱤᱨᱡᱟᱹ ᱛᱟᱦᱮᱸ ᱠᱟᱱᱟ, ᱵᱚᱭᱦᱟ ᱦᱟᱹᱠᱩ ᱵᱟᱠᱚ ᱦᱮᱡ ᱫᱟᱲᱮᱭᱟᱫᱟ᱾ ᱤᱧ ᱵᱷᱟᱵᱽᱱᱟᱭᱮᱱᱟ, ᱫᱩᱠ ᱢᱮ, ᱥᱟᱹᱨᱤᱜᱮ ᱪᱮᱫ ᱮᱢ ᱢᱮᱱᱟ, ᱯᱨᱚᱵᱷᱩ ᱴᱷᱮᱱ ᱵᱟᱠᱚ ᱥᱮᱴᱮᱨ ᱫᱟᱲᱮᱭᱟᱫᱟ᱾ ᱟᱫᱚ ᱱᱚᱰᱮ ᱡᱤᱥᱩᱭ ᱢᱮᱱᱮᱫ ᱠᱟᱱᱟ, ᱪᱮᱫ ᱢᱮᱱᱫᱟ? ᱡᱤᱥᱩᱭ ᱢᱮᱱᱫᱟ, ᱛᱤᱱᱨᱮ ᱫᱩᱲᱩᱵ ᱮᱱᱟ, ᱮ ᱪᱮᱞᱟ ᱠᱚ ᱦᱤᱡᱩᱜ ᱯᱮ, ᱦᱚᱦᱚᱣᱟᱫ ᱠᱚ ᱛᱟᱦᱮᱱᱟ, ᱦᱚᱦᱚᱣᱟᱫ ᱠᱚ ᱛᱟᱦᱮᱸ ᱠᱟᱱᱟ᱾ ᱱᱚᱝᱠᱟᱱ ᱠᱟᱛᱷᱟ ᱚᱞ ᱢᱮᱱᱟᱜᱼᱟ᱾ ᱡᱤᱥᱩᱭ ᱢᱮᱛᱟᱜ ᱠᱚᱣᱟ, ᱟᱫᱚᱭ ᱜᱟᱞᱢᱟᱨᱟᱣᱟᱫ ᱠᱚᱣᱟ᱾ ᱡᱤᱥᱩ ᱧᱮᱞ ᱛᱮᱠᱚ ᱪᱟᱞᱟᱣ ᱮᱱᱟ᱾ ᱚᱠᱟᱨᱮ ᱫᱮᱡ ᱮᱱᱟ? ᱵᱩᱨᱩ ᱨᱮ ᱫᱮᱡ ᱮᱱᱟ᱾ ᱟᱵᱚ ᱛᱮᱦᱮᱧ ᱟᱵᱚᱣᱟᱜ ᱢᱚᱱᱮ ᱨᱮ ᱪᱮᱫ ᱵᱚᱱ ᱢᱮᱱᱟ? ᱤᱧ ᱡᱤᱥᱩ ᱴᱷᱮᱱᱤᱧ ᱥᱩᱨ ᱟᱠᱟᱱᱟ ᱟᱨ ᱩᱱᱤᱭᱟᱜ ᱡᱟᱭᱜᱟ ᱵᱩᱴᱟᱹ ᱨᱤᱧ ᱫᱩᱲᱩᱵ ᱟᱠᱟᱱᱟ ᱟᱨ ᱩᱱᱤ ᱴᱷᱮᱱᱤᱧ ᱫᱩᱲᱩᱵ ᱠᱟᱱᱛᱮ ᱩᱱᱤᱭᱟᱜ ᱠᱟᱛᱷᱟᱧ ᱟᱸᱡᱚᱢᱮᱫ ᱠᱟᱱᱟ, ᱫᱷᱮᱭᱟᱱᱤᱧ ᱫᱚᱦᱚ ᱟᱠᱟᱫᱟ ᱟᱨ ᱫᱷᱮᱭᱟᱱ ᱪᱮᱫ ᱞᱮᱠᱟᱛᱮ ᱩᱱᱤ ᱥᱚᱸᱜᱮ ᱤᱧ ᱫᱚᱧ ᱪᱤᱠᱟᱭᱮᱫᱟ? ᱯᱨᱟᱨᱛᱷᱱᱟᱭᱮᱫᱟᱹᱧ᱾ ᱦᱟᱞᱮᱞᱩᱭᱟ᱾ ᱠᱚᱭ ᱡᱚᱝ ᱠᱟᱹᱱᱟᱹᱧ ᱩᱱᱤ ᱥᱚᱸᱜᱮ᱾ ᱦᱟᱞᱮᱞᱩᱭᱟ᱾ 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 ᱤᱥᱚᱨᱟᱜ ᱜᱮ ᱥᱟᱨᱦᱟᱣ ᱦᱩᱭᱩᱜ ᱛᱟᱭ᱾ ᱟᱨ ᱤᱱᱠᱟ ᱜᱮ ᱡᱤᱥᱩ ᱢᱟᱹᱥᱤ ᱴᱷᱮᱱ ᱠᱚ ᱪᱟᱞᱟᱣᱱᱟ ᱪᱮᱞᱟ ᱦᱚᱸ᱾ ᱨᱤᱭᱟᱹᱣ ᱠᱮᱫ ᱠᱚ ᱥᱚᱸᱜᱮ ᱛᱮ ᱥᱟᱛ ᱢᱟᱛ ᱛᱮ᱾ ᱛᱤᱦᱤᱧ ᱟᱵᱚ ᱦᱚᱸ ᱩᱱᱤ ᱡᱤᱥᱩ ᱢᱟᱹᱥᱤ ᱟᱵᱚ ᱴᱷᱮᱱ ᱢᱮᱱᱟᱭᱟ᱾ ᱩᱱᱤ ᱡᱤᱥᱩ ᱢᱟᱹᱥᱤ ᱟᱵᱚ ᱛᱩᱞᱩᱡ ᱮ ᱜᱟᱯᱟᱞ ᱢᱟᱨᱟᱜ ᱠᱟᱱᱟ᱾ ᱦᱟᱞᱮᱞᱩᱭᱟ᱾ ᱟᱹᱰᱤ ᱟᱭᱢᱟ ᱦᱚᱲ, ᱟᱹᱰᱤ ᱟᱭᱢᱟ ᱦᱚᱲ ᱵᱩᱜᱤ ᱠᱚ ᱧᱟᱢ ᱠᱟᱱ, ᱪᱟᱸᱜᱟᱭ ᱠᱚ ᱧᱟᱢ ᱠᱟᱱ, ᱩᱱᱠᱩ ᱱᱟᱣᱟ ᱡᱤᱭᱚᱱ ᱠᱚ ᱦᱟᱛᱟᱣᱟ᱾ ᱵᱷᱟᱹᱞᱟᱹᱭ ᱱᱚᱰᱮ ᱠᱷᱚᱱ ᱯᱨᱟᱨᱛᱷᱱᱟ ᱟᱠᱟᱫ ᱠᱚᱣᱟ ᱟᱨ ᱤᱥᱚᱨᱮ ᱠᱟᱹᱢᱤ ᱟᱠᱟᱫ ᱩᱱᱠᱩᱣᱟᱜ ᱡᱤᱭᱚᱱ ᱨᱮ᱾ ᱦᱟᱞᱮᱞᱩᱭᱟ᱾ ᱚᱠᱚᱭ ᱫᱚ ᱡᱩᱜ ᱠᱷᱚᱱ, ᱟᱨ ᱢᱤᱫᱴᱮᱡ ᱜᱤᱫᱽᱨᱟᱹ 3.5 ᱵᱚᱪᱷᱚᱨ ᱦᱩᱭᱱᱟ, ᱵᱟᱭ ᱨᱚᱲ ᱠᱟᱜᱼᱟ᱾ ᱟᱫᱚ ᱛᱤᱱ ᱨᱮ ᱚᱠᱚᱭ ᱥᱚᱛ ᱮ ᱧᱟᱢ ᱠᱮᱫᱟ, ᱨᱚᱲ ᱫᱟ ᱵᱚᱞᱮ ᱢᱟᱢᱟ᱾ ᱦᱟᱞᱮᱞᱩᱭᱟ᱾ ᱨᱚᱲ ᱫᱟᱭ ᱢᱟᱢᱟ᱾ ᱤᱥᱚᱨᱮ ᱥᱟᱨᱦᱟᱣ ᱢᱟ᱾ ᱢᱮᱱᱫᱟᱭ ᱢᱟᱢᱟ, ᱢᱟᱢᱟ, ᱚᱱᱠᱟᱭ ᱫᱟᱭ᱾ ᱢᱟᱢᱟ ᱦᱚᱸ ᱵᱟᱭ ᱨᱚᱲᱮᱫ ᱠᱟᱱ ᱛᱟᱦᱮᱱᱟ᱾ ᱟᱨ ᱛᱟᱨᱤ ᱟᱫᱚ ᱟᱨ ᱫᱚ ᱢᱤᱫ ᱠᱚᱭ ᱟᱨ ᱵᱟᱵᱟᱭ, ᱵᱟᱵᱟᱭᱟ, ᱢᱟᱢᱟ, ᱢᱟᱢᱟ, ᱵᱟᱵᱟ᱾ ᱟᱨ ᱵᱟᱵᱟ, ᱵᱟᱵᱟ, ᱛᱟᱭᱚᱢ ᱛᱮ ᱜᱚᱜᱚᱭᱟ᱾ ᱦᱟᱞᱮᱞᱩᱭᱟ᱾ ᱚᱠᱚᱭ ᱫᱟ? ᱤᱥᱚᱨ ᱵᱟᱵᱟ, ᱟᱢ ᱚᱠᱚᱭ? ᱤᱧ ᱢᱮᱛᱟ ᱫᱮᱭᱟ, ᱟᱢ ᱮᱸᱜᱟᱛ ᱛᱮᱫ, ᱟᱢ ᱨᱮ ᱟᱹᱰᱤ ᱢᱟᱨᱟᱝ ᱠᱟᱨᱚᱱ ᱢᱮᱱᱟᱜᱼᱟ᱾ ᱤᱧ ᱵᱟᱹᱧ ᱧᱮᱞ ᱠᱟᱜ ᱢᱮᱭᱟ, ᱢᱮᱱᱠᱷᱟᱱ ᱟᱡ ᱨᱮ ᱟᱹᱰᱤ ᱢᱟᱨᱟᱝ ᱠᱟᱨᱚᱱ᱾ ᱟᱨ ᱥᱟᱹᱨᱤ ᱠᱟᱛᱷᱟ ᱜᱮ, ᱱᱚᱰᱮ ᱜᱤᱨᱡᱟᱹ ᱚᱲᱟᱜ ᱠᱷᱚᱱ ᱢᱮᱛᱟᱭ ᱠᱟᱱᱟ, ᱱᱚᱰᱮ ᱫᱩᱲᱩᱵ ᱠᱟᱱᱟ ᱪᱮᱭᱟᱨ ᱨᱮ, ᱱᱚᱰᱮ ᱠᱷᱚᱱ ᱯᱨᱟᱨᱛᱷᱱᱟ᱾ ᱟᱡ ᱢᱮᱱᱟ, ᱟᱢ ᱨᱮ ᱟᱹᱰᱤ ᱢᱟᱨᱟᱝ ᱠᱟᱨᱚᱱ ᱢᱮᱱᱟᱜᱼᱟ᱾ ᱟᱫᱚᱧ ᱞᱟᱹᱭᱟ, ᱦᱮᱸ, ᱠᱟᱨᱚᱱ ᱢᱮᱱᱟᱜ ᱛᱤᱧᱟ᱾ ᱟᱨ ᱚᱱᱟ ᱠᱟᱨᱚᱱ ᱫᱚ ᱡᱚᱵ ᱛᱚᱠ ᱟᱢ ᱵᱟᱢ ᱵᱩᱜᱤᱜᱼᱟ, ᱛᱚᱵ ᱛᱚᱠ ᱟᱢ ᱨᱮᱱ ᱜᱤᱫᱽᱨᱟᱹ ᱩᱱ ᱦᱟᱹᱵᱤᱡ ᱛᱮ ᱵᱟᱭ ᱨᱚᱲᱟ᱾ ᱦᱟᱞᱮᱞᱩᱭᱟ! ᱮᱱᱛᱮ ᱟᱢ ᱦᱚᱛᱮ ᱛᱮ ᱩᱱᱤ ᱜᱤᱫᱽᱨᱟᱹ ᱦᱚᱸᱭ ᱮᱥᱮᱫ ᱫᱚᱦᱚ ᱠᱟᱱᱟ᱾ ᱦᱟᱞᱮᱞᱩᱭᱟ! ᱟᱨ ᱚᱱᱟ ᱫᱚ ᱥᱟᱭᱛᱟᱱᱟᱜ ᱠᱟᱵᱽᱡᱟ ᱠᱟᱱᱟ᱾ ᱪᱮᱫᱟᱜ ᱡᱮ ᱩᱱ ᱡᱚᱦᱚᱜ ᱜᱮ, ᱫᱚᱥᱟᱨ ᱦᱤᱞᱳᱜ ᱠᱷᱚᱱ ᱜᱮ ᱢᱟᱢᱟᱭ ᱫᱟᱭ᱾ ᱨᱚᱲ ᱢᱮᱱᱫᱟᱭ, ᱢᱟᱢᱟ, ᱢᱟᱢᱟ᱾ ᱤᱥᱚᱨᱮ ᱥᱟᱨᱦᱟᱣ ᱢᱟ᱾ ᱛᱮᱦᱮᱧ ᱱᱚᱰᱮ ᱠᱷᱚᱱ ᱟᱨ ᱯᱨᱚᱵᱷᱩᱭ ᱠᱟᱹᱢᱤ ᱠᱟᱱᱟ, ᱟᱵᱚ ᱚᱠᱚᱭ ᱪᱚ ᱟᱸᱡᱚᱢᱮᱫ ᱠᱟᱱ ᱛᱟᱵᱚᱱᱟ᱾ ᱟᱨ ᱚᱱᱟ ᱤᱭᱟᱹᱛᱮ ᱥᱟᱹᱨᱤᱜᱮ ᱛᱮᱦᱮᱧ ᱟᱵᱚ ᱟᱹᱰᱤ ᱡᱳᱨᱫᱟᱨ ᱤᱥᱚᱨ ᱵᱟᱵᱟ ᱴᱷᱮᱱ ᱠᱚᱭ ᱡᱚᱝ ᱨᱮᱭᱟᱜ ᱡᱟᱹᱨᱩᱲ ᱢᱮᱱᱟᱜ ᱛᱟᱵᱚᱱᱟ᱾ ᱡᱤᱥᱩ ᱢᱟᱹᱥᱤ ᱛᱤᱨᱮ ᱪᱟᱞᱟᱣᱱᱟ ᱟᱨ ᱮ ᱢᱮᱛᱟ ᱠᱚ ᱠᱟᱱᱟ, ᱢᱚᱱ ᱨᱮ ᱨᱮᱸᱜᱮᱡᱚᱜ ᱠᱟᱱ ᱠᱚ ᱜᱮᱠᱚ ᱵᱷᱟᱹᱜᱟᱹᱱᱟ᱾ ᱪᱮᱫ ᱢᱮᱛᱟᱜ ᱠᱚᱣᱟ? ᱢᱚᱱ ᱨᱮ ᱨᱮᱸᱜᱮᱡᱚᱜ ᱠᱟᱱ ᱠᱚ ᱜᱮᱠᱚ ᱵᱷᱟᱹᱜᱟᱹᱱᱟ᱾ ᱮᱱᱛᱮ ᱥᱮᱨᱢᱟ ᱨᱟᱡᱽ ᱫᱚ ᱩᱱᱠᱩᱣᱟᱜ ᱠᱟᱱ ᱜᱮᱭᱟ᱾ ᱡᱩᱫᱤ ᱟᱵᱚᱣᱟᱜ ᱢᱚᱱ ᱡᱩᱫᱤ ᱵᱟᱝ ᱨᱮᱸᱜᱮᱡ ᱛᱟᱵᱚᱱ ᱠᱷᱟᱱ, ᱵᱟᱝ ᱛᱮᱛᱟᱝ ᱛᱟᱵᱚᱱ ᱠᱷᱟᱱ, ᱟᱵᱚ ᱞᱟᱹᱜᱤᱫ ᱥᱮᱨᱢᱟ ᱨᱟᱡᱽ ᱫᱚ ᱪᱤᱠᱟᱹ ᱜᱮᱭᱟ? ᱵᱟᱹᱱᱩᱜᱼᱟ᱾ ᱢᱮᱱᱟᱜᱼᱟ? ᱟᱢ ᱞᱟᱹᱜᱤᱫ ᱢᱮᱱᱟᱜᱼᱟ? ᱤᱧ ᱞᱟᱹᱜᱤᱫ ᱦᱚᱸ ᱵᱟᱹᱱᱩᱜᱼᱟ᱾ ᱤᱧ ᱟᱞᱚᱧ ᱢᱮᱱ ᱢᱟ ᱡᱮ ᱯᱟᱥᱴᱚᱨ ᱠᱟᱹᱱᱟᱹᱧ ᱦᱟᱸᱜ, ᱟᱨ ᱱᱩᱭ ᱦᱚᱸ ᱥᱮᱨᱢᱟ ᱨᱟᱡᱽ ᱮ ᱧᱟᱢᱟ᱾ ᱢᱤᱫ ᱦᱚᱲᱮ ᱞᱟᱹᱭ ᱫᱤᱧᱟ, ᱟᱹᱰᱤ ᱟᱸᱴ ᱯᱟᱥᱴᱚᱨ ᱠᱚ ᱪᱟᱞᱟᱣ ᱠᱟᱱᱟ ᱱᱚᱨᱚᱠ, ᱟᱹᱰᱤ ᱟᱭᱢᱟ ᱯᱟᱥᱴᱚᱨ ᱠᱚ ᱪᱟᱞᱟᱣ ᱠᱟᱱᱟ ᱱᱚᱨᱚᱠ ᱨᱮ᱾ ᱟᱫᱚ ᱚᱠᱚᱭ ᱞᱟᱹᱭ ᱫᱟᱲᱮᱭᱟᱜᱼᱟ? ᱵᱟᱭᱵᱮᱞ ᱮ ᱞᱟᱹᱭ ᱵᱚᱱ ᱠᱟᱱᱟ, ᱩᱱᱤ ᱠᱤᱥᱟᱹᱬ ᱦᱚᱲ ᱥᱚᱢᱯᱚᱛᱤ ᱛᱟᱦᱮᱸ ᱠᱟᱱ ᱛᱟᱭᱟ, ᱜᱟᱹᱰᱤ ᱜᱷᱚᱲᱟ ᱛᱟᱦᱮᱸ ᱠᱟᱱ ᱛᱟᱭᱟ, ᱢᱤᱦᱱᱤ ᱢᱩᱥᱨᱟᱹ ᱠᱤᱪᱷᱩ ᱦᱩᱭᱩᱜ ᱰᱮᱸᱜᱟᱭᱮᱫ ᱠᱟᱱ ᱛᱟᱦᱮᱸ ᱠᱟᱱᱟ᱾ ᱡᱤᱥᱩᱭ ᱵᱟᱲᱟᱭ ᱠᱟᱱ ᱛᱟᱦᱮᱸ ᱠᱟᱱ ᱜᱮᱭᱟ, ᱢᱮᱱᱠᱷᱟᱱ ᱩᱥᱠᱮ ᱵᱟᱫ ᱱᱚᱨᱚᱠ ᱨᱮ ᱪᱟᱞᱟᱣ ᱮᱱᱟ᱾ ᱦᱟᱞᱮᱞᱩᱭᱟ᱾ ᱨᱮᱸᱜᱮᱡ ᱛᱟᱦᱮᱸ ᱠᱟᱱᱟ ᱞᱟᱥᱟᱨ, ᱛᱮᱦᱮᱧ ᱵᱚᱱ ᱧᱮᱞᱮ ᱠᱟᱱᱟ, ᱩᱱᱤ ᱜᱚᱴᱟ ᱦᱚᱲᱢᱚ ᱜᱷᱟᱣ ᱮ ᱛᱟᱦᱮᱸ ᱠᱟᱱᱟ, ᱥᱮᱛᱟ ᱠᱚ ᱡᱟᱞ ᱵᱟᱲᱟᱭᱮ ᱠᱟᱱ ᱛᱟᱦᱮᱸ ᱠᱟᱱᱟ ᱠᱤᱥᱟᱹᱬ ᱦᱚᱲᱟᱜ ᱫᱩᱣᱟᱹᱨ ᱨᱮ᱾ ᱢᱮᱱᱠᱷᱟᱱ ᱩᱱᱤ ᱪᱤᱠᱟᱹᱭᱮᱱᱟᱭ? ᱜᱚᱡ ᱮᱱᱟᱭ᱾ ᱟᱨ ᱩᱱᱤ ᱫᱚ ᱵᱟᱠᱚ ᱛᱚᱯᱟ ᱞᱮᱫᱮᱭᱟ, ᱩᱱᱤ ᱫᱚ ᱫᱩᱛ ᱠᱚ ᱤᱫᱤ ᱠᱮᱫᱮᱭᱟ᱾ ᱦᱟᱞᱮᱞᱩᱭᱟ᱾ ᱟᱨ ᱩᱱᱤ ᱚᱠᱟᱨᱮ ᱪᱟᱞᱟᱣ ᱮᱱᱟ? ᱟᱵᱨᱟᱦᱟᱢᱟᱜ ᱦᱚᱵᱚᱨ ᱨᱮ ᱪᱟᱞᱟᱣ ᱮᱱᱟ᱾ ᱦᱮᱸ, ᱯᱟᱨᱟᱫᱮᱥ ᱨᱮ ᱪᱟᱞᱟᱣ ᱮᱱᱟ᱾ ᱟᱨ ᱩᱱᱤ ᱚᱠᱟᱨᱮ ᱪᱟᱞᱟᱜᱼᱟ? ᱥᱮᱨᱢᱟ ᱨᱟᱡᱽ ᱨᱮ ᱪᱟᱞᱟᱜᱼᱟ᱾ ᱦᱟᱞᱮᱞᱩᱭᱟ᱾ ᱟᱨ ᱡᱤᱥᱩ ᱥᱚᱸᱜᱮ ᱛᱟᱦᱮᱱᱟ᱾ ᱟᱨ ᱡᱤᱥᱩᱭ ᱢᱮᱱᱮᱫ ᱠᱟᱱᱟ, ᱵᱟᱵᱟᱭ ᱢᱮᱱᱮᱫ ᱠᱟᱱᱟ, ᱱᱚᱣᱟ ᱞᱟᱹᱜᱤᱫ ᱜᱮ ᱟᱯᱮ ᱤᱧ ᱨᱮᱱ ᱦᱚᱯᱚᱱᱤᱧ ᱠᱩᱞ ᱠᱮᱫᱮᱭᱟ, ᱡᱮᱢᱚᱱ ᱩᱱᱤᱭᱟᱜ ᱠᱟᱛᱷᱟ ᱠᱚᱯᱮ ᱟᱸᱡᱚᱢ ᱛᱟᱭ ᱟᱨ ᱯᱮ ᱫᱚᱦᱚᱭ, ᱟᱨ ᱟᱯᱮ ᱫᱚ ᱩᱱᱤ ᱨᱮᱱ ᱦᱚᱯᱚᱱ ᱟᱨ ᱦᱚᱯᱚᱱ ᱮᱨᱟ ᱯᱮ ᱦᱩᱭᱩᱜᱼᱟ᱾ ᱦᱟᱞᱮᱞᱩᱭᱟ᱾ ᱟᱨ ᱟᱯᱮ ᱵᱟᱯᱮ ᱟᱹᱣᱲᱤᱭᱟᱜᱚᱜᱼᱟ᱾ ᱚᱠᱟ ᱨᱮᱯᱮ ᱪᱟᱞᱟᱜᱼᱟ? ᱤᱧ ᱚᱠᱟᱨᱤᱧ ᱛᱟᱦᱮᱱᱟ, ᱚᱸᱰᱮ ᱜᱮ ᱟᱯᱮ ᱦᱚᱸᱯᱮ ᱛᱟᱦᱮᱱᱟ᱾ ᱟᱵᱚ ᱵᱟᱵᱟ ᱚᱠᱟᱨᱮ ᱛᱟᱦᱮᱱᱟ, ᱚᱸᱰᱮ ᱜᱮᱵᱚᱱ ᱛᱟᱦᱮᱱᱟ᱾ ᱵᱟᱵᱚᱱ ᱟᱹᱣᱲᱤᱭᱟᱜᱚᱜᱼᱟ᱾ ᱪᱮᱫᱟᱜ ᱡᱮ ᱯᱟᱹᱛᱭᱟᱹᱣ ᱡᱩᱫᱤ ᱵᱚᱱ ᱫᱚᱦᱚᱭᱮᱫ ᱠᱟᱱ ᱠᱷᱟᱱ, ᱯᱩᱨᱟᱹ ᱵᱤᱥᱣᱟᱥ ᱵᱚᱱ ᱫᱚᱦᱚᱭᱮᱫ ᱠᱟᱱ ᱠᱷᱟᱱ, ᱵᱤᱥᱣᱟᱥ ᱫᱚ ᱥᱟᱹᱨᱤᱜᱮ ᱛᱮᱦᱮᱧ ᱟᱹᱰᱤ ᱢᱟᱨᱟᱝ ᱠᱟᱛᱷᱟ ᱠᱟᱱᱟ᱾ ᱵᱤᱥᱣᱟᱥ ᱵᱮᱜᱚᱨ ᱛᱮ ᱪᱮᱫ ᱦᱚᱸ ᱵᱟᱝ ᱦᱩᱭ ᱫᱟᱲᱮᱭᱟᱜᱼᱟ᱾ ᱡᱟᱦᱟᱸᱭ ᱵᱤᱥᱣᱟᱥᱚᱜ ᱠᱟᱱᱟ, ᱩᱱᱤ ᱞᱟᱹᱜᱤᱫ ᱥᱚᱢᱵᱷᱚᱵ ᱜᱮᱭᱟ᱾ ᱡᱟᱦᱟᱸᱭ ᱵᱟᱭ ᱵᱤᱥᱣᱟᱥᱚᱜ ᱠᱟᱱᱟ, ᱩᱱᱤ ᱞᱟᱹᱜᱤᱫ ᱥᱚᱢᱵᱷᱚᱵ ᱵᱟᱹᱱᱩᱜᱼᱟ᱾ ᱦᱮᱸ ᱥᱮ ᱵᱟᱝ? ᱵᱟᱹᱱᱩᱜᱼᱟ᱾ ᱡᱤᱥᱩ ᱢᱟᱹᱥᱤ ᱢᱮᱛᱟ ᱵᱚᱱᱟ, ᱠᱟᱱᱟ, ᱟᱯᱮ ᱪᱮᱛᱟᱱ ᱨᱮ ᱢᱤᱫ ᱛᱩᱲᱤ ᱡᱟᱝ ᱡᱩᱫᱤ ᱵᱤᱥᱣᱟᱥ ᱛᱟᱦᱮᱱ ᱛᱟᱯᱮ ᱠᱷᱟᱱ, ᱢᱮᱱ ᱯᱮ ᱱᱚᱣᱟ ᱵᱩᱨᱩ ᱫᱚ ᱡᱟᱞᱟᱯᱩᱨᱤ ᱨᱮ ᱟᱫᱮᱜᱼᱟ᱾ ᱟᱨ ᱱᱚᱣᱟ ᱦᱩᱭᱩᱜᱼᱟ᱾ ᱦᱟᱞᱮᱞᱩᱭᱟ᱾ ᱢᱮᱱᱠᱷᱟᱱ ᱟᱵᱚ ᱞᱟᱹᱜᱤᱫ ᱱᱚᱣᱟ ᱵᱤᱥᱣᱟᱥ ᱫᱚ ᱦᱩᱭᱩᱜ ᱠᱟᱱᱟ᱾ ᱛᱚ ᱛᱤᱦᱤᱧ ᱤᱥᱥᱚᱨ ᱥᱚᱸᱜᱮ ᱚᱠᱚᱭ ᱠᱚ ᱨᱟᱭ ᱠᱟᱱᱟ, ᱩᱱᱠᱩ ᱫᱚ ᱢᱩᱪᱟᱹᱫ ᱫᱤᱱ ᱨᱮ ᱵᱟᱵᱟᱭ ᱡᱚᱫ ᱮ ᱛᱟᱠᱚ ᱢᱮᱫ ᱫᱟᱜ, ᱟᱨ ᱩᱱ ᱦᱤᱞᱳᱜ ᱮ ᱢᱮᱛᱟ ᱵᱚᱱᱟ, ᱟᱵᱚ, ᱟᱢ ᱟᱨ ᱤᱧ, ᱢᱮᱛᱟᱢᱟᱭ, ᱱᱚᱜᱼᱚᱭ ᱛᱟ ᱟᱢ ᱫᱚ ᱤᱧ ᱞᱟᱹᱜᱤᱫ ᱱᱤᱱᱟᱹᱜ ᱫᱤᱱ ᱮᱢ ᱨᱟᱜ ᱞᱮᱫᱟ, ᱟᱨ ᱱᱤᱱᱟᱹᱜ ᱫᱤᱱ ᱟᱢ ᱫᱩᱠ ᱮᱢ ᱡᱚᱢ ᱠᱮᱫᱟ, ᱟᱨ ᱟᱢ ᱞᱟᱹᱜᱤᱫ ᱱᱚᱜᱼᱚᱭ ᱛᱟᱢ ᱴᱷᱟᱹᱭ᱾ ᱟᱵᱚᱣᱟᱜ ᱧᱩᱛᱩᱢ ᱞᱟᱴᱷᱟ ᱪᱷᱩᱴᱟᱹᱣ ᱜᱮᱭᱟ ᱚᱱᱟ ᱨᱩᱢ ᱨᱮ᱾ ᱟᱢᱟᱜ ᱚᱠᱟ ᱡᱟᱭᱜᱟ ᱨᱮ? ᱟᱨ ᱛᱮᱦᱮᱧ ᱚᱸᱰᱮ ᱜᱚᱡ ᱛᱟᱭᱚᱢ ᱵᱟᱵᱟ ᱥᱚᱸᱜᱮ ᱟᱹᱰᱤ ᱨᱟᱹᱥᱠᱟᱹ ᱛᱮ ᱥᱮᱨᱢᱟ ᱨᱮ ᱦᱩᱞᱟᱹᱥ ᱨᱟᱹᱥᱠᱟᱹ ᱫᱩᱛ ᱠᱚᱣᱟᱜ ᱟᱲᱟᱝ ᱛᱮ ᱛᱟᱭᱚᱢ ᱛᱮᱫᱚ ᱵᱚᱱ ᱤᱥᱚᱨ ᱵᱚᱱ ᱥᱟᱨᱦᱟᱣᱮᱭᱟ᱾ ᱟᱵᱚ ᱢᱟ ᱫᱷᱟᱹᱨᱛᱤ ᱨᱮᱭᱟᱜ ᱟᱲᱟᱝ ᱛᱮ, ᱟᱨ ᱩᱱ ᱨᱮᱫᱚ ᱫᱩᱛ ᱠᱚᱣᱟᱜ ᱟᱲᱟᱝ ᱛᱮ᱾ ᱯᱨᱚᱵᱷᱩᱭ ᱜᱚᱲᱚ ᱵᱚᱱ ᱢᱟ᱾ ᱛᱮᱦᱮᱧ ᱟᱵᱚ ᱡᱚᱛᱚ ᱵᱚᱭᱦᱟ ᱢᱤᱥᱨᱟ ᱠᱚ ᱟᱹᱰᱤ ᱫᱷᱮᱭᱟᱱ ᱛᱮᱵᱚᱱ ᱟᱸᱡᱚᱢ ᱟᱨ ᱵᱚᱱ ᱞᱩᱛᱩᱨᱟᱜᱼᱟ ᱡᱮ ᱚᱠᱟ ᱠᱟᱛᱷᱟᱧ ᱞᱟᱹᱭᱟᱫ ᱵᱚᱱᱟ᱾ ᱟᱨ ᱡᱚᱦᱚᱱ 3 ᱨᱮᱭᱟᱜ 10 ᱠᱟᱹᱞᱤ ᱠᱟᱛᱷᱟ᱾ ᱦᱮᱸ? ᱤᱧᱟᱜ ᱥᱚᱵᱚᱨᱤ ᱨᱮᱭᱟᱜ ᱠᱟᱛᱷᱟ ᱠᱚ ᱟᱢᱮ ᱡᱚᱜᱟᱣ ᱫᱚᱦᱚ ᱟᱠᱟᱫ ᱤᱭᱟᱹᱛᱮ, ᱟᱨ ᱤᱧ ᱫᱚ ᱟᱢ ᱞᱟᱹᱜᱤᱫ ᱢᱤᱫᱴᱮᱱ ᱱᱚᱝᱠᱟᱱ ᱫᱤᱱ ᱨᱮ, ᱢᱩᱥᱠᱤᱞ ᱫᱤᱱ ᱨᱮ ᱵᱟᱧᱪᱟᱣ ᱤᱧ ᱦᱩᱭ ᱦᱚᱪᱚᱭᱟ᱾ ᱦᱟᱞᱮᱞᱩᱭᱟ᱾ ᱟᱫᱚ ᱟᱵᱚᱨᱮ ᱟᱹᱰᱤ ᱢᱟᱨᱟᱝ ᱢᱚᱦᱤᱢᱟ ᱤᱥᱚᱨ ᱵᱟᱵᱟᱭ ᱠᱟᱹᱢᱤᱭᱟ᱾ ᱟᱫᱚ ᱛᱤᱦᱤᱧ ᱱᱤᱛᱚᱜ ᱵᱚᱱ ᱜᱚᱡᱚᱜᱼᱟ, ᱟᱨ ᱚᱱᱟ ᱛᱟᱭᱚᱢ ᱚᱠᱟ ᱨᱮᱵᱚᱱ ᱪᱟᱞᱟᱜᱼᱟ? ᱤᱥᱚᱨ ᱵᱟᱵᱟ ᱴᱷᱮᱱ᱾ ᱟᱫᱚ ᱛᱤᱦᱤᱧ ᱵᱚᱱ ᱧᱮᱞᱟ ᱟᱵᱚ ᱡᱚᱛᱚ ᱦᱚᱲ ᱟᱹᱰᱤ ᱫᱷᱮᱭᱟᱱ ᱛᱮ ᱟᱨ ᱟᱹᱰᱤ ᱨᱟᱹᱥᱠᱟᱹ ᱟᱨ ᱟᱹᱰᱤ ᱢᱚᱱᱮ ᱞᱟᱜᱟᱣ ᱠᱟᱛᱮ ᱵᱚᱱ ᱦᱩᱫᱤᱥᱚᱜᱼᱟ ᱡᱮ ᱟᱵᱚ ᱛᱤᱦᱤᱧ ᱪᱮᱫ ᱪᱮᱠᱟ ᱞᱮᱠᱷᱟᱱ ᱯᱨᱚᱵᱷᱩ ᱟᱵᱚᱭ ᱯᱷᱚᱨ ᱟᱵᱚᱱᱟ ᱢᱮᱱᱛᱮ᱾ ᱦᱟᱞᱮᱞᱩᱭᱟ᱾ ᱪᱮᱫ ᱪᱮᱠᱟ ᱞᱮᱠᱷᱟᱱ ᱛᱤᱦᱤᱧ ᱟᱵᱚ ᱯᱨᱚᱵᱷᱩᱭ ᱯᱷᱚᱨ ᱟᱵᱚᱱᱟ ᱢᱮᱱᱛᱮ? ᱟᱨ ᱚᱱᱟ ᱫᱚᱭ ᱢᱮᱱᱮᱫ ᱠᱟᱱᱟ ᱫᱷᱚᱨᱚᱢ ᱨᱮᱸᱜᱮᱡ᱾ ᱦᱮᱸ ᱥᱮ ᱵᱟᱝ? ᱫᱷᱚᱨᱚᱢ ᱨᱮᱸᱜᱮᱡ ᱛᱮᱛᱟᱝ ᱚᱠᱚᱭ ᱠᱚ ᱵᱷᱟᱹᱜᱽᱱᱟ, ᱤᱥᱚᱨ ᱫᱚ ᱚᱱᱠᱟᱱ ᱠᱚᱭᱮ ᱯᱷᱚᱨ ᱟᱠᱚ ᱠᱟᱱᱟ᱾ ᱟᱵᱚ ᱛᱤᱦᱤᱧ ᱛᱤᱱᱟᱹᱜ ᱦᱚᱲ ᱵᱚᱱ ᱨᱮᱸᱜᱮᱡ ᱛᱮᱛᱟᱝ ᱟᱠᱟᱱᱟ, ᱱᱚᱰᱮ ᱵᱷᱟᱹᱜᱟᱱ ᱜᱮᱭᱟ ᱵᱚᱱ ᱢᱮᱱᱛᱮ᱾ ᱟᱵᱚ ᱛᱤᱦᱤᱧ ᱛᱤᱱᱟᱹᱜ ᱦᱚᱲ ᱵᱚᱱ ᱦᱮᱡ ᱟᱠᱟᱱᱟ, ᱡᱚᱛᱚ ᱵᱷᱟᱹᱜᱟᱱ ᱠᱚ ᱠᱟᱱᱟ ᱵᱚᱱ᱾ ᱤᱥᱚᱨ ᱵᱟᱵᱟᱭ ᱢᱮᱱ ᱠᱟᱱᱟ, ᱤᱧ ᱥᱩᱨ ᱨᱮ ᱢᱮᱱᱟᱜ ᱠᱚᱣᱟ ᱱᱩᱠᱩ ᱫᱚ, ᱟᱨ ᱡᱤᱥᱩᱣᱟᱜ ᱠᱟᱴᱟ ᱥᱩᱨ ᱨᱮ ᱟᱵᱚ ᱵᱚᱱ ᱫᱩᱲᱩᱵ ᱟᱠᱟᱱᱟ᱾ ᱟᱨ ᱟᱹᱰᱤ ᱫᱷᱮᱭᱟᱱ ᱠᱟᱛᱮ, ᱞᱩᱛᱩᱨ ᱴᱤᱰᱤ ᱠᱟᱛᱮ, ᱩᱱᱤᱭᱟᱜ ᱠᱟᱛᱷᱟ ᱵᱚᱱ ᱟᱛᱮᱱᱮᱫ ᱠᱟᱱᱟ, ᱵᱚᱱ ᱟᱸᱡᱚᱢᱮᱫ ᱠᱟᱱᱟ, ᱡᱤᱥᱩᱣᱟᱜ ᱠᱟᱛᱷᱟ ᱠᱟᱱᱟ᱾ ᱦᱟᱞᱮᱞᱩᱭᱟ᱾ ᱠᱚᱭᱚᱜ ᱥᱮᱫ ᱵᱚᱱ ᱪᱟᱞᱟᱜᱼᱟ ᱱᱤᱭᱟᱹ ᱚᱠᱛᱮ ᱨᱮ᱾ ᱱᱤᱭᱟᱹ ᱚᱠᱛᱮ ᱨᱮ ᱵᱟᱨ ᱯᱮ ᱵᱚᱭᱦᱟ ᱥᱮᱫ ᱢᱮᱱᱟᱜ ᱠᱚᱣᱟ, ᱠᱚᱭᱚᱜ ᱨᱮᱭᱟᱜ ᱨᱤᱠᱩᱭᱮᱥᱴ ᱠᱚ ᱫᱚᱦᱚ ᱠᱟᱜᱼᱟ᱾ ᱛᱚ ᱛᱚᱵᱮ ᱤᱧ ᱴᱷᱮᱱ ᱢᱮᱱᱟᱜᱼᱟ ᱨᱤᱠᱩᱭᱮᱥᱴ, ᱤᱧ ᱫᱚ ᱜᱚᱦᱟ ᱵᱟᱹᱧ ᱞᱟᱹᱭ ᱟᱠᱟᱫ ᱛᱟᱵᱚᱱᱟ᱾ ᱟᱨ ᱥᱟᱞᱟᱠᱟᱹᱴᱷᱤ ᱨᱮᱭᱟᱜ ᱯᱮ ᱵᱚᱭᱦᱟ ᱢᱮᱱᱟᱜ ᱠᱚᱣᱟ, ᱟᱨ ᱠᱚᱠᱲᱟᱡᱷᱟᱲ ᱨᱮ ᱵᱟᱨ ᱵᱚᱭᱦᱟ ᱢᱮᱱᱟᱜ ᱠᱤᱱᱟ᱾ ᱯᱟᱸᱪ ᱦᱚᱲ ᱞᱟᱹᱜᱤᱫ, ᱪᱷᱚᱭ ᱦᱚᱲ ᱞᱟᱹᱜᱤᱫ ᱯᱟᱠᱠᱟ ᱠᱚᱭ ᱡᱚᱝ ᱦᱩᱭᱩᱜᱼᱟ, ᱧᱩᱛᱩᱢ ᱵᱟᱹᱧ ᱞᱤᱥᱴ ᱠᱟᱜ ᱛᱟᱠᱚᱣᱟ᱾ ᱟᱨ ᱟᱵᱚ ᱫᱚ ᱚᱸᱰᱮ ᱠᱷᱚᱡ ᱵᱚᱱ ᱠᱚᱭ ᱠᱚᱣᱟ᱾ ᱮᱱᱠᱷᱟᱱ ᱧᱩᱛᱩᱢ ᱤᱧ ᱦᱤᱲᱤᱧ ᱠᱮᱫ ᱛᱟᱠᱚᱣᱟ, ᱟᱹᱭᱩᱵ ᱤᱧ ᱠᱚᱭᱟᱜ ᱠᱚᱣᱟ ᱵᱮᱜᱚᱨ ᱞᱤᱥᱴ ᱛᱮ, ᱟᱨ ᱠᱷᱟᱹᱞᱤ ᱧᱩᱛᱩᱢ ᱤᱧ ᱞᱟᱹᱭ ᱟᱠᱚ ᱠᱟᱱᱟ ᱟᱨ ᱚᱱᱠᱟᱛᱮᱧ ᱠᱚᱭ ᱠᱚ ᱠᱟᱱ ᱛᱟᱦᱮᱸ ᱠᱟᱱᱟ᱾ ᱟᱫᱚ ᱚᱱᱟᱛᱮ ᱪᱮᱫ ᱮᱢ ᱞᱟᱹᱭ ᱠᱮᱫᱟ? ᱢᱤᱱᱟ ᱨᱟᱭ᱾ ᱢᱤᱱᱟ ᱨᱟᱭ, ᱩᱱᱤ ᱞᱟᱹᱜᱤᱫ ᱦᱚᱸᱵᱚᱱ ᱠᱚᱭᱟ᱾ ᱟᱨ ᱥᱟᱶ ᱥᱚᱸᱜᱮ ᱛᱮ ᱟᱵᱚ ᱛᱟᱞᱟᱨᱮ ᱢᱩᱨᱵᱤ ᱢᱮᱱᱟᱭᱟ, ᱟᱯᱮ ᱫᱚ ᱦᱩᱭ ᱫᱟᱲᱮᱭᱟᱜᱼᱟ ᱯᱮ ᱫᱤᱥᱟᱹᱭᱟ ᱥᱮ ᱵᱟᱯᱮ ᱫᱤᱥᱟᱹᱭᱟ, ᱡᱟᱣᱜᱮ ᱠᱚᱱᱴᱤᱱᱤᱭᱩ ᱠᱚᱭ ᱡᱚᱝ ᱨᱮ ᱱᱩᱭᱤᱧ ᱫᱚᱦᱚᱭᱮᱫᱮ ᱠᱟᱱᱟ᱾ ᱯᱨᱚᱵᱷᱩᱭ ᱡᱟᱹᱨᱩᱲᱮ ᱵᱩᱜᱤᱭᱟ, ᱟᱥᱚᱜ ᱠᱟᱱᱟ ᱵᱚᱱ ᱟᱵᱚ ᱛᱟᱞᱟᱨᱮ ᱫᱟᱲᱮ ᱮᱢᱟᱭᱟ᱾ ᱦᱟᱞᱮᱞᱩᱭᱟ᱾ ᱟᱨ ᱥᱟᱞᱟᱠᱟᱹᱴᱷᱤ ᱵᱚᱭᱦᱟ ᱟᱨ ᱠᱚᱠᱲᱟᱡᱷᱟᱲ ᱨᱮᱱ ᱵᱚᱭᱦᱟ ᱠᱚ ᱟᱨ ᱢᱤᱥᱨᱟ ᱠᱚ ᱟᱹᱰᱤ ᱟᱭᱢᱟ ᱵᱟᱹᱲᱤᱡ ᱪᱤᱡᱽ ᱛᱮ ᱛᱚᱱᱚᱞ ᱠᱚ ᱛᱚᱞ ᱦᱚᱪᱚ ᱠᱟᱱᱟ᱾ ᱟᱨ ᱢᱤᱫ ᱵᱚᱭᱦᱟ ᱫᱚ ᱡᱟᱸᱜᱟ ᱫᱚ ᱛᱚᱞ ᱛᱩᱯᱩᱡ ᱟᱠᱟᱱ ᱛᱟᱭᱟ ᱟᱨ ᱥᱟᱭᱛᱟᱱᱮ ᱠᱟᱵᱡᱟᱣ ᱠᱟᱫᱮᱭᱟ᱾ ᱢᱤᱫ ᱵᱚᱭᱦᱟ ᱢᱮᱱᱮᱫ ᱠᱟᱱᱟ, "ᱱᱟᱹᱰᱨᱤ, ᱤᱧ ᱡᱤᱥᱩᱣᱟᱜ ᱧᱩᱛᱩᱢ ᱵᱟᱹᱧ ᱨᱚᱲ ᱫᱟᱲᱮᱭᱟᱜ ᱠᱟᱱᱟ, ᱟᱨ ᱤᱧ ᱫᱚ ᱱᱟᱣᱟ ᱜᱤᱧ ᱦᱮᱡ ᱞᱮᱱᱟ ᱦᱤᱱᱫᱩ ᱠᱷᱚᱱ, ᱵᱤᱥᱣᱟᱥ ᱨᱤᱧ, ᱯᱟᱹᱛᱭᱟᱹᱣ ᱨᱤᱧ ᱦᱮᱡ ᱞᱮᱱᱟ, ᱨᱳᱢᱟᱱ ᱠᱟᱛᱷᱳᱞᱤᱠ ᱨᱤᱧ ᱵᱟᱯᱛᱤᱥᱢᱟᱧ ᱦᱟᱛᱟᱣ ᱠᱮᱫᱟ, ᱟᱨ ᱮᱱᱛᱮ ᱨᱮᱦᱚᱸ ᱤᱧᱟᱹᱜ ᱡᱤᱭᱚᱱ ᱫᱚ ᱵᱟᱝ ᱯᱷᱮᱨᱟᱣ ᱞᱮᱱ ᱛᱤᱧᱟᱹ, ᱤᱧ ᱥᱟᱭᱛᱟᱱ ᱜᱮ ᱛᱚᱞ ᱟᱠᱟᱫᱤᱧᱟ᱾" ᱦᱟᱞᱮᱞᱩᱭᱟ᱾ ᱟᱫᱚ ᱵᱚᱭᱦᱟ ᱠᱚ ᱞᱟᱹᱜᱤᱫ ᱵᱚᱱ ᱠᱚᱭᱟ, ᱛᱤᱨᱮ ᱵᱚᱱ ᱠᱚᱭᱟ ᱤᱥᱚᱨ ᱵᱟᱵᱟ ᱟᱵᱚ ᱞᱟᱹᱜᱤᱫ ᱛᱮ, ᱡᱮᱞᱮᱠᱟ ᱥᱟᱞᱚᱢᱚᱱ ᱚᱠᱟᱭ ᱠᱚᱭ ᱠᱮᱫᱟ, ᱢᱮᱱᱮᱫ ᱠᱟᱱᱟ, ᱚᱠᱟ ᱠᱚ ᱠᱟᱛᱷᱟᱢ ᱠᱚᱭ ᱠᱮᱫ, ᱵᱚᱞᱮ ᱤᱧ ᱠᱷᱚᱱ ᱚᱠᱟᱧ ᱟᱢᱮᱢ ᱠᱷᱚᱡᱚᱜ ᱠᱟᱱ ᱛᱟᱦᱮᱸ, ᱚᱱᱟ ᱠᱷᱚᱱ ᱵᱟᱹᱲᱛᱤᱧ ᱮᱢᱟᱫ ᱢᱮᱭᱟ᱾ ᱟᱵᱚ ᱚᱠᱟ ᱵᱚᱱ ᱠᱚᱭᱟ, ᱤᱥᱚᱨ ᱵᱟᱵᱟ ᱡᱟᱹᱨᱩᱲ ᱜᱮ ᱮᱢᱟ ᱠᱚᱣᱟ᱾ ᱦᱟᱞᱮᱞᱩᱭᱟ᱾ ᱟᱨ ᱴᱷᱤᱠ ᱜᱮᱭᱟ, ᱫᱩᱲᱩᱵ ᱦᱚᱪᱚᱭᱮ ᱯᱮ, ᱟᱯᱮ ᱫᱩᱲᱩᱵ ᱯᱮ, ᱟᱹᱰᱤ ᱜᱷᱟᱹᱲᱤᱡ ᱯᱮ ᱛᱤᱸᱜᱩ ᱠᱚᱜᱼᱟ, ᱫᱩᱲᱩᱵ ᱯᱮ᱾ ᱢᱤᱫᱴᱮᱡ ᱥᱮᱨᱮᱧ ᱛᱮ ᱤᱥᱚᱨ ᱵᱚᱱ ᱥᱟᱨᱦᱟᱣᱮᱭᱟ᱾ ᱟᱨ ᱚᱱᱟ ᱥᱮᱨᱮᱧ ᱛᱮ ᱵᱚᱱ ᱢᱟᱱ ᱡᱚᱦᱟᱨ ᱵᱚᱱ ᱮᱢᱟᱣᱟᱭᱟ᱾ ᱛᱤᱱᱟᱹᱜ ᱫᱟᱲᱮᱭᱟᱱ ᱤᱥᱚᱨ, ᱦᱟᱞᱮᱞᱩᱭᱟ, ᱛᱤᱱᱟᱹᱜ ᱫᱟᱲᱮᱭᱟᱱ ᱤᱥᱚᱨ᱾ ᱥᱮᱨᱢᱟ ᱫᱷᱟᱹᱨᱛᱤ ᱟᱨ ᱫᱩᱠ ᱩᱱᱤ ᱠᱚ ᱥᱮᱵᱟᱣᱟᱭ ᱠᱟᱱ, ᱛᱤᱱᱟᱹᱜ ᱢᱟᱨᱟᱝ ᱤᱥᱚᱨ᱾ ᱦᱟᱞᱮᱞᱩᱭᱟ᱾ ᱦᱳᱥᱟᱱᱟ, ᱦᱟᱞᱮᱞᱩᱭᱟ᱾ ᱦᱟᱞᱮᱞᱩᱭᱟ ᱡᱤᱥᱩ, ᱦᱟᱞᱮᱞᱩᱭᱟ, ᱦᱟᱞᱮᱞᱩᱭᱟ᱾ ᱡᱤᱥᱩ ᱨᱟᱡᱟ ᱵᱚᱱ ᱢᱟᱱᱟᱣ ᱡᱚᱦᱟᱨᱟᱢ ᱠᱟᱱᱟ᱾ ᱳ ᱯᱨᱚᱵᱷᱩ ᱡᱤᱥᱩ ᱢᱟᱥᱤ, ᱱᱤᱭᱟᱹ ᱚᱠᱛᱮ ᱠᱷᱚᱡᱚᱜ ᱠᱟᱱᱟ ᱵᱟᱵᱟ᱾ ᱳ ᱫᱩᱥᱴ ᱟᱛᱢᱟ ᱛᱮ ᱡᱷᱟᱹᱞᱤ ᱟᱠᱟᱱ, ᱫᱩᱥᱴ ᱟᱛᱢᱟ ᱛᱮ ᱡᱷᱟᱹᱞᱤ ᱟᱠᱟᱱ, ᱳ ᱡᱤᱥᱩ ᱢᱟᱥᱤ ᱧᱩᱛᱩᱢ ᱛᱮ, ᱳ ᱢᱤᱨᱟ ᱨᱟᱭ ᱪᱮᱛᱟᱱ ᱨᱮ ᱟᱢᱟᱜ ᱫᱟᱲᱮ ᱨᱮᱱᱟᱜ ᱛᱤ ᱛᱮᱢ ᱛᱮᱭᱟᱨ ᱞᱮᱠᱟ ᱯᱚᱨᱢᱮᱥᱣᱚᱨ᱾ ᱟᱨ ᱯᱟᱹᱦᱤᱞ ᱡᱟᱭᱜᱟ ᱨᱮᱜᱮ ᱢᱮᱱᱟᱭ ᱡᱤᱥᱩ ᱫᱟᱲᱮ ᱨᱮᱱᱟᱜ ᱛᱤ ᱛᱮ ᱡᱚᱴᱮᱫᱮ᱾ ᱟᱨ ᱩᱱᱤᱭᱟᱜ ᱥᱟᱱᱟᱢ ᱞᱮᱠᱟᱱ ᱥᱚᱢᱚᱥᱥᱟ ᱠᱚ ᱟᱢᱜᱮ ᱥᱚᱢᱟᱫᱷᱟᱱ ᱠᱟᱛᱟ ᱜᱮ᱾ ᱦᱟᱞᱮᱞᱩᱭᱟ, ᱯᱨᱚᱵᱷᱩ ᱡᱤᱥᱩ ᱧᱩᱛᱩᱢ ᱛᱮ, ᱡᱤᱥᱩ ᱧᱩᱛᱩᱢ ᱛᱮ, ᱡᱤᱥᱩ ᱧᱩᱛᱩᱢ ᱛᱮ᱾ ᱯᱷᱨᱤ ᱢᱟ, ᱯᱷᱨᱤ ᱢᱟ, ᱯᱷᱨᱤ ᱢᱟ, ᱯᱷᱨᱤ ᱢᱟ᱾ ᱦᱟᱞᱮᱞᱩᱭᱟ᱾ ᱥᱟᱥᱚᱱ ᱛᱮ ᱜᱩᱱᱟ ᱡᱚᱦᱟᱨ ᱟᱢ ᱱᱤᱭᱚᱢ ᱛᱮ᱾ ᱯᱨᱚᱵᱷᱩ ᱥᱟᱢᱱᱟ ᱢᱚᱱᱰᱤᱭᱟ ᱞᱟᱹᱜᱤᱫ ᱠᱷᱚᱡᱚᱜ ᱠᱟᱱᱟ᱾ ᱩᱱᱤᱭᱟᱜ ᱦᱚᱲᱢᱚ ᱛᱤ ᱛᱤ ᱡᱟᱸᱜᱟ ᱯᱮᱨᱟᱞᱟᱭᱤᱥ ᱮ ᱟᱛᱢᱟ ᱡᱤᱥᱩᱣᱟᱜ ᱫᱟᱲᱮ ᱧᱩᱛᱩᱢ ᱛᱮ ᱚᱪᱚᱜᱚᱜ ᱢᱟ ᱟᱨ ᱥᱮᱸᱜᱮᱞᱚᱜ ᱢᱟ᱾ ᱡᱤᱥᱩ ᱧᱩᱛᱩᱢ ᱛᱮ ᱱᱤᱛ ᱜᱮ ᱫᱟᱹᱲ ᱢᱟ᱾ ᱦᱟᱞᱮᱞᱩᱭᱟ᱾ ᱟᱨ ᱵᱩᱜᱤ ᱢᱟᱭ ᱡᱤᱥᱩᱣᱟᱜ ᱫᱟᱲᱮ ᱧᱩᱛᱩᱢ ᱛᱮ᱾ ᱵᱩᱜᱤ ᱢᱟᱭ, ᱵᱩᱜᱤ ᱢᱟᱭ᱾ Thank you Lord, ᱯᱨᱚᱵᱷᱩ ᱡᱤᱥᱩ ᱢᱟᱥᱤ᱾ ᱟᱢᱮᱢ ᱡᱚᱴᱮᱫ ᱟᱠᱟᱫ ᱠᱚᱣᱟ, ᱟᱢᱮᱢ ᱵᱩᱜᱤ ᱟᱠᱟᱫ ᱠᱚᱣᱟ᱾ ᱫᱷᱚᱱᱭᱚᱵᱟᱫ ᱮᱢᱟᱢ ᱠᱟᱱᱟ᱾ ᱥᱟᱶ ᱥᱚᱸᱜᱮ ᱛᱮ ᱥᱟᱞᱟᱠᱟᱴᱤ, ᱠᱚᱠᱲᱟᱡᱷᱟᱲ ᱡᱟᱭᱜᱟ ᱨᱮ, ᱳ ᱯᱨᱚᱵᱷᱩ, ᱟᱢᱨᱮᱱ ᱢᱤᱥᱨᱟ, ᱟᱢᱨᱮᱱ ᱵᱚᱭᱦᱟ ᱠᱚ ᱚᱠᱟ ᱫᱩᱠ ᱨᱮ ᱢᱮᱱᱟᱜ ᱠᱚᱣᱟ, ᱚᱠᱟ ᱥᱚᱢᱚᱥᱥᱟ ᱨᱮ ᱢᱮᱱᱟᱜ ᱠᱚᱣᱟ, ᱡᱤᱥᱩ ᱧᱩᱛᱩᱢ ᱛᱮ ᱟᱢᱮᱢ ᱵᱩᱜᱤ ᱟᱨᱮᱢ ᱪᱟᱸᱜᱟ ᱠᱚᱣᱟ᱾ ᱦᱟᱞᱮᱞᱩᱭᱟ᱾ ᱯᱨᱚᱵᱷᱩ ᱡᱤᱥᱩ ᱢᱟᱥᱤ, ᱢᱚᱱᱤᱥᱟ ᱢᱩᱨᱢᱩ ᱚᱠᱚᱭ ᱫᱚ ᱵᱟᱭ ᱨᱚᱲ ᱫᱟᱲᱮᱭᱟᱜ ᱠᱟᱱᱟ, ᱡᱤᱥᱩᱣᱟᱜ ᱫᱟᱲᱮ ᱧᱩᱛᱩᱢ ᱛᱮ ᱩᱱᱤ ᱟᱣᱟᱡᱽ ᱢᱟ ᱟᱨᱮ ᱨᱚᱲ ᱢᱟ, ᱡᱤᱥᱩ ᱧᱩᱛᱩᱢ ᱛᱮ᱾ ᱦᱟᱞᱮᱞᱩᱭᱟ᱾ ᱳ ᱨᱟᱵᱟ ᱥᱤᱠᱷᱟ ᱵᱟᱵᱟ, ᱨᱟᱵᱟ ᱫᱟᱠᱷᱟ ᱨᱟᱵᱟ ᱥᱤᱠᱷᱟ ᱞᱟᱵᱟ᱾ ᱳ ᱭᱤᱥᱩ, ᱦᱟᱞᱮᱞᱩᱭᱟ᱾ Thank you Lord ᱡᱤᱥᱩ, ᱟᱢᱮᱢ ᱡᱚᱴᱮᱫ ᱠᱮᱫᱮᱭᱟ, ᱟᱨᱮᱢ ᱡᱚᱴᱮᱫ ᱠᱮᱫᱮᱭᱟ᱾ ᱯᱨᱚᱵᱷᱩ ᱵᱩᱜᱤ ᱠᱚᱣᱟ ᱧᱩᱛᱩᱢ ᱛᱮ ᱥᱟᱨᱦᱟᱣ ᱮᱫ ᱠᱟᱱᱟ᱾ ᱦᱟᱞᱮᱞᱩᱭᱟ, ᱦᱟᱞᱮᱞᱩᱭᱟ᱾ ᱯᱨᱚᱵᱷᱩ ᱛᱤᱱᱟᱹᱜ ᱢᱮᱱᱟᱜ ᱠᱚ, ᱥᱟᱱᱟᱢ ᱞᱮᱠᱟᱱ ᱥᱚᱢᱚᱥᱥᱟ ᱠᱚ ᱛᱚᱞ ᱠᱚ ᱟᱢᱜᱮ ᱨᱟᱲᱟ ᱠᱟᱠᱚ ᱢᱮ ᱵᱟᱵᱟ᱾ ᱦᱟᱡᱟᱨ ᱠᱟᱠᱚ ᱢᱮ, ᱥᱮᱨᱢᱟ ᱯᱟᱨᱚᱢ ᱡᱮᱢᱚᱱ ᱟᱢ ᱠᱚ ᱢᱚᱦᱤᱢᱟ ᱫᱟᱲᱮᱭᱟᱜ᱾ ᱦᱟᱯᱮᱱᱟᱜ ᱫᱤᱱ ᱨᱮ ᱟᱢᱟᱜ ᱦᱟᱡᱟᱨ ᱦᱟᱡᱟᱨ ᱫᱷᱚᱱᱭᱚᱵᱟᱫ ᱠᱚ ᱮᱢ ᱫᱟᱲᱮᱭᱟᱜ᱾ ᱯᱨᱚᱵᱷᱩ ᱡᱤ, ᱱᱤᱭᱟᱹ ᱚᱠᱛᱮ ᱨᱮ ᱛᱤᱱᱟᱹᱜ ᱦᱚᱲ ᱟᱢᱨᱮᱱ ᱯᱟᱹᱛᱭᱟᱹᱨ ᱜᱤᱫᱽᱨᱟᱹ ᱠᱚ ᱛᱟᱢ, ᱟᱢᱟᱜ ᱥᱚᱱᱚᱛ ᱫᱷᱚᱨᱚᱢ ᱥᱟᱥᱛᱨᱚ ᱨᱮᱭᱟᱜ ᱠᱟᱛᱷᱟ ᱠᱚᱞᱮ ᱟᱸᱡᱚᱢ ᱠᱮᱫ, ᱟᱨ ᱞᱮ ᱟᱯᱱᱟᱨ ᱠᱮᱫ, ᱯᱨᱚᱵᱷᱩ ᱡᱤᱥᱩ ᱢᱟᱥᱤ, ᱚᱱᱟ ᱯᱷᱚᱨᱟ ᱥᱩᱨᱮ ᱟᱞᱮ ᱢᱮ᱾ ᱢᱩᱪᱟᱹᱫ ᱫᱤᱱ ᱨᱮ ᱵᱟᱵᱟ, ᱟᱞᱮ ᱞᱟᱹᱜᱤᱫ ᱚᱠᱟᱴᱟᱜ ᱫᱚ ᱥᱮᱨᱢᱟ ᱨᱮ ᱠᱩᱲᱟᱹᱭᱮᱢ ᱛᱮᱭᱟᱨ ᱠᱟᱜ ᱞᱮ, ᱥᱮᱨᱢᱟ ᱨᱮ ᱟᱞᱮ ᱞᱟᱹᱜᱤᱫ ᱴᱷᱟᱹᱭ ᱮᱢ ᱛᱮᱭᱟᱨ ᱠᱟᱜ, ᱚᱱᱟ ᱴᱷᱟᱹᱭ ᱨᱮ ᱪᱟᱞᱟᱣ ᱠᱟᱛᱮ ᱯᱨᱚᱵᱷᱩ, ᱟᱨ ᱫᱩᱠ ᱠᱚᱣᱟᱜ ᱟᱲᱟᱝ ᱛᱮ ᱯᱨᱚᱵᱷᱩ ᱟᱢ ᱞᱮ ᱥᱟᱨᱦᱟᱣ ᱟᱨ ᱞᱮ ᱢᱚᱦᱤᱢᱟ᱾ ᱡᱚᱛᱚ ᱠᱚᱭ ᱡᱚᱝ ᱟᱢᱟᱜ ᱛᱤᱨᱮ ᱡᱚᱢᱟ ᱪᱚᱭ, ᱠᱚᱭ ᱠᱤᱫᱟᱹᱧ ᱡᱤᱥᱩ ᱧᱩᱛᱩᱢ ᱛᱮ᱾ ᱟᱢᱮᱱ᱾